ᱟᱡᱟᱜ ᱥᱟᱛᱟᱢ ᱫᱚ ᱛᱟᱭ ᱦᱩᱭᱩᱜ ᱠᱟᱱᱟ Educational Platform and Future Directions᱾ ᱢᱟ ᱢᱟᱹᱭ, ᱟᱢ ᱦᱤᱡᱩᱜ ᱢᱮ, ᱟᱢᱟᱜ ᱠᱟᱛᱷᱟ ᱫᱚᱦᱚᱭ ᱢᱮ᱾ ᱯᱳᱭᱞᱳ ᱨᱮᱫᱚ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾ ᱚᱱᱟ ᱥᱟᱶᱛᱮ ᱱᱚᱰᱮ ᱡᱟᱦᱟᱸ ᱛᱤᱱᱟᱹᱜ ᱟᱹᱠᱤᱞᱟᱱ ᱠᱚ, ᱜᱟᱹᱠᱷᱩᱲᱟᱱ ᱠᱚ ᱥᱮ ᱨᱤᱥᱟᱨᱪ ᱠᱷᱚᱸᱫᱽᱨᱚᱱᱤᱭᱟᱹ ᱠᱚ ᱟᱨ ᱱᱚᱣᱟ ᱡᱟᱦᱟᱸ 2 ᱢᱟᱦᱟ ᱨᱮᱱᱟᱜ ᱟᱠᱷᱲᱟ ᱥᱟᱯᱲᱟᱣ ᱨᱮᱱᱟᱜ ᱛᱮᱦᱮᱧ ᱛᱚ ᱢᱩᱪᱟᱹᱫ ᱢᱟᱦᱟ ᱠᱟᱱ ᱛᱟᱵᱚᱱᱟ᱾ ᱡᱟᱦᱟᱸ ᱟᱭᱥᱚ ᱨᱮᱱᱟᱜ ᱡᱟᱦᱟᱸ ᱩᱱᱠᱩ ᱟᱹᱭᱩᱨᱤᱭᱟᱹ, ᱩᱱᱠᱩ ᱠᱚᱴᱷᱮᱱ, ᱚᱱᱟ ᱥᱟᱶᱛᱮ ᱱᱚᱰᱮ ᱪᱮᱭᱟᱨ ᱜᱚᱢᱠᱮ ᱰᱚᱠᱴᱚᱨ ᱜᱚᱝᱜᱟᱫᱷᱚᱨ ᱦᱟᱸᱥᱫᱟ, ᱜᱮᱥᱴ ᱞᱮᱠᱟᱛᱮ ᱱᱚᱰᱮ ᱡᱟᱦᱟᱸᱭ ᱵᱚᱱ ᱧᱟᱢ ᱠᱟᱫᱮᱭᱟ ᱜᱳᱨᱟᱪᱟᱸᱫᱽ ᱢᱩᱨᱢᱩ, ᱯᱨᱚᱯᱷᱮᱥᱚᱨ ᱨᱟᱭᱢᱚᱱᱤ ᱢᱟᱱᱰᱤ ᱢᱮᱰᱟᱢ, ᱚᱱᱟ ᱥᱟᱶᱛᱮ ᱥᱤᱵᱩ ᱴᱩᱰᱩ ᱜᱚᱢᱠᱮ, ᱱᱩᱠᱩ ᱴᱷᱮᱱ ᱠᱚᱦᱚᱸ ᱤᱧᱟᱹᱜ ᱡᱚᱦᱟᱨ᱾ ᱟᱨ ᱱᱚᱰᱮ ᱟᱨᱦᱚᱸ ᱡᱟᱦᱟᱸᱭ ᱥᱮᱴᱮᱨ ᱟᱠᱟᱱ ᱤᱧ ᱠᱷᱚᱱ ᱦᱩᱰᱤᱧ ᱢᱟᱹᱭ ᱵᱟᱹᱵᱩ ᱛᱟᱠᱚ ᱴᱷᱮᱱ ᱤᱧᱟᱹᱜ ᱛᱷᱩᱢ ᱟᱨ ᱟᱥᱤᱥ᱾ ᱛᱮᱦᱮᱧᱟᱜ ᱡᱟᱦᱟᱸ ᱢᱮᱱ ᱡᱟᱦᱟᱸ ᱴᱚᱯᱤᱠ ᱠᱟᱱᱟ, ᱚᱱᱟ ᱫᱚ Preserving and Promoting Santali Literature in the Digital Age᱾ ᱟᱫᱚ ᱱᱚᱣᱟ ᱨᱮᱱᱟᱜ ᱜᱮ ᱢᱤᱫᱴᱮᱱ ᱦᱩᱰᱤᱧ ᱨᱮᱱᱟᱜ ᱪᱟᱸᱜᱟ ᱞᱮᱠᱟᱛᱮ ᱤᱧᱟᱹᱜ ᱡᱟᱦᱟᱸ ᱥᱟᱛᱟᱢ ᱠᱟᱱᱟ, ᱚᱱᱟ ᱫᱚ Educational Platform and Future Direction᱾ Educational ᱡᱟᱦᱟᱸ ᱯᱞᱟᱴᱯᱷᱚᱨᱢ ᱵᱚᱱ ᱢᱮᱛᱟᱜ ᱠᱟᱱᱟ, ᱮᱰᱩᱠᱮᱥᱚᱱᱟᱞ ᱯᱞᱟᱴᱯᱷᱚᱨᱢ ᱢᱮᱱᱛᱮ ᱫᱚ ᱱᱚᱣᱟ ᱵᱚᱱ ᱢᱮᱱ ᱫᱟᱲᱮᱭᱟᱜᱼᱟ ᱡᱮ ᱚᱠᱟ ᱠᱷᱚᱱᱟᱜ ᱟᱵᱚ ᱥᱤᱠᱷᱱᱟᱹᱛ ᱵᱚᱱ ᱦᱟᱛᱟᱣ ᱮᱫᱟ, ᱜᱮᱭᱟᱱ ᱟᱨᱡᱟᱣ ᱠᱟᱛᱮ ᱟᱵᱚ ᱥᱤᱠᱷᱱᱟᱹᱛ ᱚᱠᱟ ᱠᱷᱚᱱ ᱵᱚᱱ ᱧᱟᱢ ᱮᱫᱟ, ᱚᱱᱠᱟᱱᱟᱜ ᱠᱚᱫᱚ ᱮᱰᱩᱠᱮᱥᱚᱱᱟᱞ ᱯᱞᱟᱴᱯᱷᱚᱨᱢ ᱢᱮᱱᱛᱮ ᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱯᱳᱭᱞᱳ ᱨᱮᱜᱮ ᱟᱵᱚ ᱵᱚᱱ ᱱᱚᱣᱟ ᱵᱚᱱ ᱩᱭᱦᱟᱹᱨᱟ ᱡᱮ ᱮᱰᱩᱠᱮᱥᱚᱱᱟᱞ ᱯᱞᱟᱴᱯᱷᱚᱨᱢ ᱢᱮᱱᱛᱮ ᱫᱚ ᱟᱵᱚᱣᱟᱜ ᱢᱟᱭᱤᱱᱰ ᱨᱮ ᱱᱚᱣᱟ ᱦᱤᱡᱩᱜᱼᱟ ᱡᱮ ᱥᱠᱩᱞ, ᱠᱚᱞᱮᱡᱽ ᱟᱨ ᱤᱭᱩᱱᱤᱵᱷᱟᱨᱥᱤᱴᱤ᱾ ᱢᱮᱱᱠᱷᱟᱱ ᱱᱚᱣᱟ ᱨᱮᱱᱟᱜ ᱫᱚ ᱵᱨᱚᱰ ᱢᱤᱱᱤᱝ ᱢᱮᱱᱟᱜ ᱟᱠᱟᱫᱟ᱾ ᱡᱮᱦᱮᱛᱩ ᱥᱠᱩᱞ, ᱠᱚᱞᱮᱡᱽ, ᱤᱭᱩᱱᱤᱵᱷᱟᱨᱥᱤᱴᱤ ᱚᱱᱟ ᱵᱮᱜᱚᱨ ᱦᱚᱸ ᱟᱨᱚ ᱡᱟᱦᱟᱸ ᱯᱞᱟᱴᱯᱷᱚᱨᱢ ᱥᱮ ᱡᱟᱦᱟᱸ ᱴᱷᱟᱶ ᱠᱷᱚᱱᱟᱜ ᱟᱵᱚ ᱥᱮᱪᱮᱫ ᱵᱚᱱ ᱟᱨᱡᱟᱣ ᱮᱫᱟ ᱥᱮᱵᱚᱱ ᱧᱟᱢ ᱮᱫᱟ, ᱚᱱᱟ ᱠᱚᱦᱚᱸ ᱮᱰᱩᱠᱮᱥᱚᱱᱟᱞ ᱯᱞᱟᱴᱯᱷᱚᱨᱢ ᱞᱮᱠᱟ ᱛᱮᱜᱮ ᱞᱮᱠᱷᱟᱜᱼᱟ᱾ ᱱᱤᱛ ᱫᱷᱟᱹᱵᱤᱡ ᱛᱮ ᱥᱟᱱᱛᱟᱲᱤ ᱨᱮᱱᱟᱜ ᱡᱟᱦᱟᱸ ᱚᱞᱚᱜ ᱯᱟᱲᱦᱟᱣ ᱪᱟᱹᱞᱩ ᱟᱠᱟᱱ ᱛᱟᱵᱚᱱᱟ, ᱥᱮ ᱡᱟᱦᱟᱸ ᱥᱴᱮᱴ ᱦᱩᱭᱩᱜ ᱥᱮ ᱚᱠᱟ ᱥᱠᱩᱞ ᱠᱚᱞᱮᱡᱽ ᱦᱩᱭᱩᱜ, ᱡᱟᱜᱮ ᱱᱤᱛ ᱦᱟᱹᱵᱤᱡ ᱛᱮ ᱥᱩᱨᱩ ᱠᱟᱱᱟ ᱥᱮ ᱪᱟᱞᱟᱜ ᱠᱟᱱ ᱜᱮᱭᱟ, ᱚᱱᱟ ᱨᱮᱱᱟᱜ ᱯᱟᱲᱦᱟᱣ ᱚᱠᱟ ᱠᱚᱨᱮ ᱦᱩᱭᱩᱜ ᱠᱟᱱᱟ, ᱱᱚᱣᱟ ᱫᱚ ᱠᱚᱢ ᱵᱮᱥᱤ ᱡᱷᱚᱛᱚ ᱦᱚᱲ ᱜᱮᱵᱚᱱ ᱵᱟᱲᱟᱭ ᱟᱠᱟᱫ ᱜᱮᱭᱟ᱾ ᱛᱚ ᱚᱱᱟ ᱨᱮᱱᱟᱜ ᱡᱟᱦᱟᱸ ᱰᱮᱴᱟ ᱠᱚ ᱥᱮ ᱚᱱᱛᱮ ᱫᱚ ᱵᱟᱹᱲᱛᱤ ᱵᱟᱹᱧ ᱞᱟᱹᱭᱟ᱾ ᱚᱱᱟ ᱵᱮᱜᱚᱨ ᱟᱨᱚ ᱡᱟᱦᱟᱸ ᱠᱚᱵᱚᱱ ᱞᱟᱹᱭ ᱫᱟᱲᱮᱭᱟᱜᱼᱟ ᱡᱮ ᱚᱠᱟ ᱠᱷᱚᱱᱟᱜ ᱮᱰᱩᱠᱮᱥᱚᱱᱟᱞ ᱯᱞᱟᱴᱯᱷᱚᱨᱢ ᱠᱟᱱᱟ ᱥᱮᱵᱚᱱ ᱦᱟᱛᱟᱣ ᱫᱟᱲᱮᱭᱟᱜᱼᱟ᱾ ᱡᱮᱞᱮᱠᱟ ᱯᱳᱭᱞᱳ ᱨᱮ ᱞᱟᱭᱵᱨᱮᱨᱤ ᱢᱤᱫᱴᱮᱱ ᱯᱞᱟᱴᱯᱷᱚᱨᱢ, ᱚᱱᱟ ᱦᱚᱸᱵᱚᱱ ᱞᱟᱹᱭ ᱫᱟᱲᱮᱭᱟᱜᱼᱟ, ᱪᱮᱫᱟᱜ ᱥᱮ ᱚᱸᱰᱮ ᱫᱚ ᱯᱷᱤᱡᱤᱠᱮᱞᱤ ᱡᱟᱦᱟᱸ ᱨᱤᱥᱳᱨᱥᱮᱥ ᱦᱩᱭᱩᱜᱼᱟ ᱚᱱᱟ ᱠᱚᱵᱚᱱ ᱧᱟᱢ ᱫᱟᱲᱮᱭᱟᱜᱼᱟ, ᱨᱮᱯᱷᱟᱨᱮᱱᱥ ᱡᱟᱦᱟᱸ ᱠᱚ ᱛᱟᱦᱮᱱ ᱠᱟᱱᱟ ᱚᱱᱟ ᱚᱸᱰᱮ ᱠᱷᱚᱱ ᱵᱚᱱ ᱦᱟᱛᱟᱣ ᱫᱟᱲᱮᱭᱟᱜᱼᱟ᱾ ᱚᱱᱟ ᱥᱟᱶᱛᱮ ᱚᱸᱰᱮ ᱡᱟᱦᱟᱸ ᱯᱟᱲᱦᱟᱣ ᱨᱮᱱᱟᱜ ᱢᱤᱫᱴᱮᱱ ᱮᱱᱵᱷᱟᱨᱢᱮᱱᱴ ᱥᱮ ᱢᱤᱫᱴᱮᱱ ᱮᱴᱢᱚᱥᱯᱷᱤᱭᱟᱨ ᱡᱟᱦᱟᱸ ᱞᱟᱹᱠᱛᱤ ᱠᱟᱱᱟ, ᱚᱱᱟ ᱚᱸᱰᱮ ᱟᱵᱚ ᱜᱚᱲᱚ ᱵᱚᱱ ᱧᱟᱢᱟ᱾ ᱡᱟᱦᱟᱸ ᱛᱤᱱᱟᱹᱜ ᱱᱤᱛᱚᱜ ᱞᱟᱭᱵᱨᱮᱨᱤ ᱥᱮ ᱟᱵᱚᱣᱟᱜ ᱥᱯᱮᱥᱟᱞᱤ ᱥᱟᱱᱛᱟᱞᱤ ᱞᱤᱴᱟᱨᱮᱪᱟᱨ ᱪᱮᱛᱟᱱ ᱨᱮᱫᱚ ᱚᱱᱠᱟ ᱫᱚ ᱵᱟᱹᱱᱩᱜ ᱟᱠᱟᱫ ᱛᱟᱵᱚᱱᱟ ᱢᱤᱫ ᱵᱟᱨ ᱵᱮᱜᱚᱨ᱾ ᱚᱠᱟ ᱠᱚᱨᱮ ᱥᱟᱱᱛᱟᱲᱤ ᱯᱟᱲᱦᱟᱣ ᱟᱨ ᱥᱠᱩᱞ ᱦᱩᱭᱩᱜ, ᱠᱚᱞᱮᱡᱽ ᱦᱩᱭᱩᱜ ᱥᱮ ᱤᱭᱩᱱᱤᱵᱷᱟᱨᱥᱤᱴᱤ ᱦᱩᱭᱩᱜ, ᱚᱱᱟ ᱪᱟᱦᱮ ᱥᱴᱮᱴ ᱦᱩᱭᱩᱜ ᱟᱨ ᱥᱮᱱᱴᱨᱟᱞ ᱤᱭᱩᱱᱤᱵᱷᱟᱨᱥᱤᱴᱤ ᱦᱩᱭᱩᱜ, ᱚᱱᱟ ᱠᱚᱨᱮ ᱡᱟᱦᱟᱸ ᱞᱟᱭᱵᱨᱮᱨᱤ ᱢᱮᱱᱟᱜ ᱟᱠᱟᱫᱟ ᱥᱮ ᱰᱤᱯᱟᱨᱴᱢᱮᱱᱴᱟᱞ ᱡᱟᱦᱟᱸ ᱞᱟᱭᱵᱨᱮᱨᱤ, ᱚᱸᱰᱮ ᱜᱮ ᱟᱵᱚᱣᱟᱜ ᱯᱩᱛᱷᱤ ᱠᱚ ᱧᱟᱢᱚᱜ ᱠᱟᱱᱟ᱾ ᱤᱱᱟᱹ ᱵᱮᱜᱚᱨ ᱡᱟᱦᱟᱸ ᱤᱧᱟᱹᱜ ᱵᱟᱲᱟᱭ ᱥᱮᱧ ᱵᱟᱲᱟᱭ ᱠᱟᱫᱟ, ᱱᱤᱛᱚᱜ ᱡᱮᱢᱚᱱ ᱩᱲᱤᱥᱥᱟ ᱥᱴᱮᱴ ᱨᱮ ᱢᱤᱫᱴᱮᱱ ᱛᱤᱞᱠᱟᱹ ᱢᱟᱹᱡᱷᱤ ᱞᱟᱭᱵᱨᱮᱨᱤ ᱢᱮᱱᱛᱮ ᱢᱤᱫᱴᱮᱱ ᱢᱮᱱᱟᱜ ᱟᱠᱟᱫᱟ, ᱥᱮ ᱟᱯᱱᱟᱨᱟᱜ ᱜᱚᱲᱚ ᱛᱮ ᱟᱨᱦᱚᱸ ᱡᱟᱦᱟᱸᱭ ᱵᱮᱱᱟᱣ ᱠᱟᱫᱟᱭ ᱥᱮ ᱚᱸᱰᱮ ᱞᱟᱭᱵᱨᱮᱨᱤ ᱞᱮᱠᱟᱛᱮᱵᱚᱱ ᱵᱟᱲᱟᱭ ᱧᱟᱢ ᱮᱫᱟ ᱨᱟᱡᱽᱰᱚᱦᱟ ᱨᱮ, ᱡᱟᱦᱟᱸ ᱫᱚ ᱠᱮ ᱥᱤ ᱴᱩᱰᱩ ᱜᱚᱢᱠᱮ ᱩᱱᱤᱭᱟᱜ ᱞᱟᱭᱵᱨᱮᱨᱤ᱾ ᱛᱚ ᱱᱚᱣᱟ ᱦᱚᱸ ᱢᱤᱫᱴᱮᱱ ᱮᱰᱩᱠᱮᱥᱚᱱᱟᱞ ᱯᱞᱟᱴᱯᱷᱚᱨᱢ ᱠᱟᱱ ᱜᱮᱭᱟ᱾ ᱱᱚᱣᱟ ᱵᱮᱜᱚᱨ ᱢᱤᱭᱩᱡᱤᱭᱟᱢ ᱨᱮᱱᱟᱜ ᱠᱟᱛᱷᱟᱧ ᱞᱟᱹᱭᱟ᱾ ᱢᱤᱭᱩᱡᱤᱭᱟᱢ ᱦᱚᱸ ᱢᱤᱫᱴᱮᱱ ᱮᱰᱩᱠᱮᱥᱚᱱᱟᱞ ᱯᱞᱟᱴᱯᱷᱚᱨᱢ ᱞᱮᱠᱟ ᱛᱮᱵᱚᱱ ᱞᱟᱹᱭ ᱫᱟᱲᱮᱭᱟᱜᱼᱟ, ᱪᱮᱫᱟᱜ ᱥᱮ ᱚᱸᱰᱮ ᱫᱚ ᱥᱟᱱᱛᱟᱲᱟᱜ ᱚᱠᱟ ᱞᱮᱠᱟ ᱩᱱᱠᱩᱣᱟᱜ ᱦᱚᱨᱚᱜ ᱵᱟᱸᱫᱮ ᱚᱠᱟ ᱞᱮᱠᱟ ᱛᱟᱦᱮᱸ ᱠᱟᱱ ᱛᱟᱠᱚᱣᱟ ᱥᱮ ᱱᱤᱛ ᱦᱚᱸᱠᱚ ᱦᱚᱨᱚᱜ ᱵᱟᱸᱫᱮᱭᱮᱫ ᱜᱮᱭᱟ, ᱩᱱᱠᱩᱣᱟᱜ ᱠᱟᱞᱪᱟᱨ ᱚᱠᱟ ᱞᱮᱠᱟ ᱛᱟᱠᱚ, ᱡᱤᱭᱚᱱ ᱵᱤᱛᱟᱹᱣ ᱨᱮᱱᱟᱜ ᱦᱚᱨᱟ ᱚᱠᱟ ᱞᱮᱠᱟ ᱠᱟᱱ ᱛᱟᱠᱚᱣᱟ, ᱥᱮ ᱩᱱᱠᱩᱣᱟᱜ ᱚᱸᱰᱮ ᱠᱷᱚᱱᱟᱜ ᱟᱨᱦᱚᱸ ᱱᱚᱣᱟ ᱦᱚᱸᱵᱚᱱ ᱵᱟᱲᱟᱭ ᱫᱟᱲᱮᱭᱟᱜᱼᱟ ᱡᱮ ᱩᱱᱠᱩᱣᱟᱜ ᱡᱤᱭᱚᱱ ᱫᱚᱨᱥᱚᱱ ᱫᱚ ᱚᱠᱟ ᱞᱮᱠᱟ ᱠᱟᱱ ᱛᱟᱠᱚᱣᱟ᱾ ᱡᱮᱦᱮᱛᱩ ᱥᱟᱱᱛᱟᱲ ᱥᱮ ᱦᱚᱲ ᱦᱚᱯᱚᱱ ᱠᱚᱣᱟᱜ ᱡᱩᱫᱤ ᱢᱤᱭᱩᱡᱤᱭᱟᱢ ᱡᱩᱫᱤ ᱵᱚᱱ ᱧᱮᱞᱟ, ᱛᱚ ᱚᱸᱰᱮ ᱫᱚ ᱯᱩᱨᱟᱹ ᱰᱤᱥᱯᱞᱮ ᱠᱟᱛᱮ ᱛᱟᱦᱮᱱ ᱠᱟᱱ ᱛᱟᱵᱚᱱᱟ ᱡᱮ ᱟᱵᱚᱣᱟᱜ ᱦᱚᱨᱚᱜ ᱵᱟᱸᱫᱮ ᱫᱚ ᱚᱠᱟ ᱞᱮᱠᱟ ᱛᱟᱦᱮᱸ ᱠᱟᱱ ᱛᱟᱵᱚᱱᱟ, ᱥᱮ ᱫᱤᱱᱟᱹᱢ ᱡᱤᱭᱚᱱ ᱨᱮ ᱚᱠᱟ ᱚᱠᱟ ᱥᱟᱢᱟᱱ ᱠᱚ ᱵᱮᱣᱦᱟᱨ ᱨᱮ ᱛᱟᱦᱮᱸ ᱠᱟᱱᱟ ᱥᱮ ᱱᱤᱛ ᱦᱚᱸᱵᱚᱱ ᱵᱮᱣᱦᱟᱨᱮᱫ ᱜᱮᱭᱟ, ᱚᱱᱟ ᱚᱸᱰᱮ ᱠᱷᱚᱱ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱢᱤᱭᱩᱡᱤᱭᱟᱢ ᱦᱚᱸ ᱥᱟᱱᱛᱟᱲᱟᱜ ᱛᱚ ᱚᱱᱠᱟ ᱮᱠᱫᱚᱢ ᱥᱯᱮᱥᱟᱞᱤ ᱵᱷᱟᱵᱽ ᱛᱮᱫᱚ, ᱥᱯᱮᱥᱤᱯᱷᱤᱠ ᱵᱷᱟᱵᱽ ᱛᱮᱫᱚ ᱵᱟᱹᱱᱩᱜᱼᱟ, ᱢᱮᱱᱠᱷᱟᱱ ᱴᱨᱟᱭᱵᱮᱞ ᱨᱮᱱᱟᱜ ᱡᱟᱦᱟᱸ ᱢᱤᱭᱩᱡᱤᱭᱟᱢ ᱠᱚ, ᱚᱸᱰᱮ ᱦᱚᱸ ᱠᱤᱱᱛᱩ ᱥᱟᱱᱛᱟᱲᱟᱜ ᱡᱤᱱᱤᱥ ᱠᱚ ᱚᱸᱰᱮ ᱵᱚᱱ ᱧᱮᱞ ᱧᱟᱢᱟ᱾ ᱡᱮᱞᱮᱠᱟ Ranchi Tribal Research Institute and Museum, ᱚᱱᱟ ᱨᱮᱦᱚᱸ ᱥᱟᱱᱛᱟᱲ ᱠᱚᱣᱟᱜ ᱚᱸᱰᱮ ᱢᱮᱱᱟᱜ ᱟᱠᱟᱫ ᱛᱟᱵᱚᱱᱟ᱾ ᱚᱱᱟ ᱵᱮᱜᱚᱨ ᱴᱨᱟᱭᱵᱮᱞ ᱠᱟᱞᱪᱟᱨ ᱡᱟᱦᱟᱸ ᱡᱟᱢᱥᱮᱫᱽᱯᱩᱨ ᱨᱮ ᱢᱤᱫᱴᱮᱱ ᱢᱤᱭᱩᱡᱤᱭᱟᱢ ᱢᱮᱱᱟᱜᱼᱟ, ᱚᱱᱟ ᱵᱮᱜᱚᱨ ᱵᱮᱝᱜᱚᱞ ᱡᱟᱦᱟᱸ ᱢᱤᱭᱩᱡᱤᱭᱟᱢ ᱚᱯᱷ ᱥᱟᱱᱛᱟᱞ ᱠᱟᱞᱪᱟᱨ, ᱱᱚᱣᱟ ᱫᱚ ᱥᱟᱱᱛᱤᱱᱤᱠᱮᱛᱚᱱ, ᱵᱳᱞᱯᱩᱨ ᱨᱮᱱᱟᱜ ᱥᱩᱨ ᱨᱮ ᱠᱟᱱᱟ᱾ ᱤᱱᱟᱹ ᱵᱮᱜᱚᱨ ᱟᱨᱚ ᱵᱚᱱ ᱧᱮᱞᱟ ᱡᱮ Museum of Tribal Arts and Architects, ᱚᱱᱟ ᱫᱚ ᱵᱷᱩᱵᱽᱱᱮᱥᱚᱨ ᱨᱮᱜᱮ ᱠᱟᱱᱟ, ᱡᱟᱦᱟᱸ ᱫᱚ 2010 ᱨᱮ ᱤᱭᱩᱱᱮᱥᱠᱳ ᱦᱚᱛᱮᱡ ᱛᱮ ᱡᱟᱦᱟᱸ 21 ᱜᱚᱴᱟᱝ ᱡᱟᱦᱟᱸ ᱨᱮᱠᱚᱜᱱᱟᱭᱤᱡᱽ ᱦᱩᱭ ᱠᱟᱱᱟ, ᱚᱱᱟ ᱠᱚ ᱢᱩᱫᱽᱨᱮ ᱱᱚᱣᱟ ᱦᱚᱸ ᱢᱤᱫᱴᱮᱱ ᱠᱟᱱᱟ᱾ ᱛᱚ ᱱᱚᱰᱮ ᱡᱟᱦᱟᱸ ᱛᱤᱱᱟᱹᱜ, ᱚᱸᱰᱮ ᱠᱷᱚᱱᱟᱜ ᱦᱚᱸ ᱟᱵᱚ ᱥᱤᱠᱷᱱᱟᱹᱛ ᱵᱚᱱ ᱦᱟᱛᱟᱣ ᱫᱟᱲᱮᱭᱟᱜᱼᱟ ᱡᱮ ᱥᱟᱱᱛᱟᱲᱟᱜ ᱚᱠᱟ ᱞᱮᱠᱟ ᱠᱟᱞᱪᱟᱨ ᱠᱟᱱᱟ ᱥᱮ ᱩᱱᱠᱩᱣᱟᱜ ᱡᱟᱦᱟᱸ ᱡᱤᱭᱚᱱ ᱫᱚᱨᱥᱚᱱ ᱦᱩᱭᱮᱱ ᱟᱨ ᱡᱟᱦᱟᱸ ᱛᱤᱱᱟᱹᱜ ᱚᱸᱰᱮ ᱡᱚᱲᱟᱣ ᱢᱮᱱᱟᱜᱼᱟ, ᱚᱱᱟ ᱦᱚᱸ ᱚᱱᱟᱛᱮ ᱥᱤᱠᱷᱱᱟᱹᱛ ᱨᱮᱱᱟᱜ ᱡᱟᱦᱟᱸ ᱯᱞᱟᱴᱯᱷᱚᱨᱢ ᱞᱮᱠᱟᱛᱮ ᱚᱱᱟ ᱞᱟᱹᱭ ᱜᱟᱱᱚᱜᱼᱟ᱾ ᱚᱱᱟ ᱵᱮᱜᱚᱨ ᱟᱨ ᱢᱤᱫᱴᱮᱱ ᱱᱚᱰᱮ ᱞᱟᱹᱭᱟᱹᱧ, ᱚᱱᱟ ᱫᱚ ᱡᱟᱦᱟᱸ ᱥᱟᱱᱛᱤᱱᱤᱠᱮᱛᱚᱱ ᱨᱮᱱᱟᱜ ᱡᱟᱦᱟᱸ ᱢᱤᱫᱴᱮᱱ ᱢᱤᱭᱩᱡᱤᱭᱟᱢ ᱢᱮᱱᱟᱜ ᱟᱠᱟᱫᱟ ᱥᱮ ᱨᱚᱵᱤᱱᱫᱨᱚᱱᱟᱛᱷ ᱴᱮᱜᱚᱨ ᱵᱚᱱ ᱵᱟᱲᱟᱭ ᱟᱠᱟᱫᱮᱭᱟ, ᱚᱸᱰᱮ ᱡᱟᱦᱟᱸ ᱨᱚᱵᱤᱱᱫᱨᱚ ᱵᱷᱚᱵᱚᱱ ᱢᱮᱱᱟᱜ ᱟᱠᱟᱫᱟ ᱥᱮ ᱟᱡ ᱡᱟᱦᱟᱸ ᱠᱷᱟᱹᱛᱤᱨ ᱱᱳᱵᱮᱞ ᱯᱨᱟᱭᱤᱡᱽ ᱮ ᱧᱟᱢ ᱟᱠᱟᱫᱟᱭ, ᱚᱱᱟ ᱨᱮ ᱡᱟᱦᱟᱸ ᱜᱤᱛᱟᱧᱡᱚᱞᱤ ᱚᱞ ᱠᱟᱛᱮ ᱮ ᱧᱟᱢ ᱟᱠᱟᱫᱟ, ᱚᱱᱟ ᱨᱮᱱᱟᱜ ᱡᱟᱦᱟᱸ ᱥᱟᱱᱛᱟᱲᱤ ᱡᱟᱦᱟᱸ ᱛᱚᱨᱡᱚᱢᱟ, ᱚᱱᱟ ᱦᱚᱸ ᱠᱤᱱᱛᱩ ᱚᱱᱟ ᱢᱤᱭᱩᱡᱤᱭᱟᱢ ᱨᱮ ᱫᱚᱦᱚ ᱢᱮᱱᱟᱜ ᱟᱠᱟᱫᱟ᱾ ᱛᱚ ᱚᱸᱰᱮ ᱠᱷᱚᱱᱟᱜ ᱦᱚᱸ ᱟᱵᱚ ᱚᱱᱟ ᱤᱫᱤ ᱠᱟᱛᱮ ᱵᱚᱱ ᱵᱟᱲᱟᱭ ᱧᱟᱢ ᱫᱟᱲᱮᱭᱟᱜᱼᱟ᱾ ᱱᱤᱭᱟᱹ ᱛᱟᱭᱚᱢ ᱯᱷᱤᱞᱰ ᱴᱨᱤᱯᱥ ᱨᱮᱱᱟᱜ ᱠᱟᱛᱷᱟᱧ ᱞᱟᱹᱭᱟ᱾ ᱯᱷᱤᱞᱰ ᱴᱨᱤᱯᱥ ᱦᱚᱸ ᱢᱤᱫ ᱞᱮᱠᱟᱱ ᱮᱰᱩᱠᱮᱥᱚᱱᱟᱞ ᱯᱞᱟᱴᱯᱷᱚᱨᱢ ᱦᱚᱸ ᱠᱟᱱ ᱜᱮ ᱛᱟᱵᱚᱱᱟ, ᱠᱤᱱᱛᱩ ᱯᱷᱤᱞᱰ ᱴᱨᱤᱯᱥ ᱨᱮᱫᱚ ᱪᱤᱠᱟᱹᱜ ᱠᱟᱱᱟ ᱡᱮ ᱡᱟᱦᱟᱸ ᱡᱤᱱᱤᱥ ᱡᱩᱫᱤ ᱢᱤᱫᱴᱮᱱ ᱥᱴᱩᱰᱮᱱᱴ ᱡᱟᱦᱟᱸ ᱵᱚᱱ ᱞᱟᱹᱭ ᱟᱭ ᱠᱟᱱᱟ ᱥᱮ ᱡᱟᱦᱟᱸ ᱵᱚᱱ ᱥᱮᱬᱟ ᱟᱭ ᱠᱟᱱᱟ, ᱚᱱᱟ ᱡᱟᱦᱟᱸ ᱛᱤᱱᱟᱹᱜ ᱩᱱᱤ ᱵᱟᱭ ᱵᱩᱡᱷᱟᱹᱣᱟᱭ, ᱚᱱᱟ ᱯᱷᱤᱞᱰ ᱨᱮ ᱤᱫᱤ ᱠᱟᱛᱮ ᱩᱱᱤ ᱡᱩᱫᱤ ᱵᱚᱱ ᱥᱮᱬᱟ ᱟᱭᱟ, ᱡᱟᱹᱥᱛᱤ ᱠᱷᱚᱱ ᱡᱟᱹᱥᱛᱤ ᱩᱱᱤ ᱚᱱᱟᱭ ᱵᱩᱡᱷᱟᱹᱣ ᱧᱟᱢ ᱫᱟᱲᱮᱭᱟᱜᱼᱟᱭ᱾ ᱟᱵᱚ ᱡᱩᱫᱤ ᱥᱟᱹᱫᱷᱩ ᱨᱟᱢᱪᱟᱸᱫᱽ ᱢᱩᱨᱢᱩᱣᱟᱜ ᱡᱩᱫᱤ ᱪᱤᱠᱤ ᱤᱫᱤ ᱠᱟᱛᱮ ᱜᱮᱵᱚᱱ ᱞᱟᱹᱭᱟ ᱡᱮ ᱢᱚᱡᱽ ᱟᱫᱷᱮᱨ ᱟᱸᱠ ᱪᱤᱠᱤ ᱫᱚ ᱱᱚᱝᱠᱟᱱᱟᱜ ᱠᱟᱱᱟ, ᱢᱮᱱᱠᱷᱟᱱ ᱩᱱᱤᱭᱟᱜ ᱡᱟᱦᱟᱸ ᱚᱲᱟᱜ ᱨᱮ ᱪᱟᱞᱟᱣ ᱠᱟᱛᱮ, ᱥᱤᱞᱫᱟᱹ ᱡᱟᱯᱟᱜ ᱡᱟᱦᱟᱸ ᱠᱟᱢᱟᱨᱵᱟᱸᱫᱤ, ᱚᱸᱰᱮ ᱪᱟᱞᱟᱣ ᱠᱟᱛᱮ ᱩᱱᱤᱭᱟᱜ ᱪᱤᱠᱤ ᱚᱠᱟ ᱞᱮᱠᱟ ᱠᱟᱱᱟ, ᱚᱱᱟ ᱡᱩᱫᱤ ᱵᱚᱱ ᱧᱮᱞᱟ ᱥᱮ ᱡᱚᱴᱮᱫ ᱠᱟᱛᱮ ᱢᱤᱫᱴᱮᱱ ᱟᱹᱭᱠᱟᱹᱣ ᱟᱵᱚᱱ ᱥᱮ ᱚᱱᱟ ᱨᱮᱱᱟᱜ ᱟᱹᱱᱟᱹᱭᱠᱟᱹᱣ ᱚᱠᱟ ᱞᱮᱠᱟ ᱵᱩᱡᱷᱟᱹᱜ ᱠᱟᱱᱟ, ᱚᱸᱰᱮᱱᱟᱜ ᱚᱵᱚᱥᱛᱷᱟ ᱚᱠᱟ ᱞᱮᱠᱟ ᱠᱟᱱᱟ ᱥᱮ ᱚᱠᱟ ᱞᱮᱠᱟᱨᱮ ᱩᱱᱤ ᱚᱞ ᱞᱮᱫ ᱛᱟᱦᱮᱸᱜ ᱟᱭ, ᱚᱱᱟ ᱫᱚ ᱢᱤᱫᱴᱮᱱ ᱨᱤᱭᱮᱞ ᱣᱟᱨᱞᱰ ᱮᱠᱫᱚᱢ ᱞᱟᱨᱱᱤᱝ ᱮᱠᱥᱯᱤᱨᱤᱭᱮᱱᱥ ᱜᱮᱵᱚᱱ ᱢᱮᱱ ᱫᱟᱲᱮᱭᱟᱜᱼᱟ ᱚᱱᱟ ᱫᱚ᱾ ᱡᱮ ᱚᱱᱟᱛᱮ ᱯᱷᱤᱞᱰ ᱴᱨᱤᱯᱥ ᱨᱮᱦᱚᱸ ᱠᱤᱱᱛᱩ ᱮᱰᱩᱠᱮᱥᱚᱱᱟᱞ ᱯᱞᱟᱴᱯᱷᱚᱨᱢ ᱞᱮᱠᱟᱛᱮ ᱞᱮᱠᱷᱟ ᱜᱟᱱᱚᱜᱼᱟ, ᱥᱮ ᱡᱮᱦᱮᱛᱩ ᱚᱸᱰᱮ ᱠᱷᱚᱱᱟᱜ ᱦᱚᱸ ᱥᱤᱠᱷᱱᱟᱹᱛ ᱟᱵᱚ ᱵᱚᱱ ᱧᱟᱢ ᱮᱫᱟ᱾ ᱱᱚᱝᱠᱟᱱᱟᱜ ᱜᱮ ᱟᱨᱦᱚᱸ ᱦᱤᱥᱴᱨᱤᱠᱮᱞ ᱡᱟᱦᱟᱸ ᱞᱮᱱᱰᱢᱟᱨᱠ ᱠᱚ ᱦᱩᱭᱮᱱ, ᱯᱞᱮᱥ ᱦᱩᱭᱮᱱ, ᱚᱱᱟ ᱫᱚ ᱯᱷᱤᱞᱰ ᱴᱨᱤᱯᱥ ᱞᱮᱠᱟᱛᱮ ᱥᱮ ᱯᱷᱤᱞᱰ ᱣᱟᱨᱠ ᱛᱟᱞᱟᱛᱮ ᱠᱤᱪᱷᱩᱜᱟᱱ ᱤᱭᱩᱱᱤᱵᱷᱟᱨᱥᱤᱴᱤ ᱥᱮ ᱠᱚᱞᱮᱡᱽ ᱨᱮᱦᱚᱸ ᱵᱚᱱ ᱧᱮᱞᱟ ᱡᱮ ᱥᱤᱞᱮᱵᱟᱥ ᱨᱮᱦᱚᱸ ᱠᱤᱱᱛᱩ ᱩᱱᱠᱩ ᱩᱱᱠᱩ ᱚᱱᱟ ᱠᱚ ᱫᱚᱦᱚ ᱟᱠᱟᱫᱟ ᱡᱮ ᱯᱷᱤᱞᱰ ᱣᱟᱨᱠ ᱥᱮ ᱯᱷᱤᱞᱰ ᱴᱨᱤᱯ ᱢᱮᱱᱛᱮ᱾ ᱚᱸᱰᱮ ᱪᱟᱞᱟᱣ ᱠᱟᱛᱮ ᱩᱱᱠᱩ ᱚᱱᱟ ᱠᱚ ᱥᱮᱬᱟ ᱟᱠᱚᱣᱟ ᱥᱮᱠᱚ ᱩᱫᱩᱜ ᱟᱠᱚᱣᱟ ᱡᱮ ᱱᱚᱣᱟ ᱫᱚ ᱚᱠᱟ ᱞᱮᱠᱟᱛᱮ ᱦᱩᱭ ᱞᱮᱱ ᱛᱟᱦᱮᱸᱜᱼᱟ, ᱚᱸᱰᱮᱱᱟᱜ, ᱚᱱᱟ ᱛᱟᱭᱚᱢ ᱚᱱᱟ ᱜᱷᱚᱴᱚᱱᱟ ᱦᱩᱭ ᱨᱮᱱᱟᱜ ᱚᱸᱰᱮ ᱠᱟᱨᱚᱱ ᱜᱮ ᱵᱟᱝ ᱪᱮᱫ ᱛᱟᱦᱮᱸ ᱠᱟᱱᱟ, ᱱᱚᱝᱠᱟᱱᱟᱜ ᱠᱟᱱᱟ᱾ ᱚᱱᱟ ᱛᱟᱭᱚᱢ ᱡᱟᱦᱟᱸ ᱣᱟᱨᱠᱥᱚᱯ, ᱥᱮᱢᱤᱱᱟᱨ ᱥᱮ ᱠᱚᱱᱯᱷᱟᱨᱮᱱᱥ, ᱱᱚᱜᱼᱚᱭ ᱡᱮ ᱡᱩᱫᱤ ᱩᱫᱟᱦᱚᱨᱚᱱ ᱞᱮᱠᱟᱛᱮ ᱡᱩᱫᱤ ᱵᱚᱱ ᱞᱟᱹᱭᱟ ᱡᱮ ᱱᱚᱜᱼᱚᱭ ᱛᱮᱦᱮᱧᱟᱜ ᱡᱟᱦᱟᱸ ᱠᱚᱱᱯᱷᱟᱨᱮᱱᱥ, ᱦᱚᱞᱟ ᱠᱷᱚᱱ ᱡᱟᱦᱟᱸ ᱪᱟᱹᱞᱩ ᱟᱠᱟᱱ ᱛᱟᱵᱚᱱᱟ, ᱢᱩᱪᱟᱹᱫ ᱫᱤᱱ ᱨᱮ ᱛᱮᱦᱮᱧ ᱵᱚᱱ ᱥᱮᱴᱮᱨ ᱟᱠᱟᱱᱟ ᱠᱚᱱᱯᱷᱟᱨᱮᱱᱥ, ᱤᱧ ᱴᱷᱮᱱ ᱫᱚ ᱱᱚᱣᱟ ᱫᱚ ᱟᱹᱰᱤ ᱧᱟᱢ ᱨᱮᱱᱟᱜ ᱠᱟᱱᱟ᱾ ᱢᱟᱱᱮ ᱱᱚᱰᱮ ᱫᱚ ᱢᱤᱫᱴᱟᱝ ᱢᱚᱧᱪ ᱨᱮ ᱱᱩᱱᱟᱹᱜ ᱟᱹᱠᱤᱞᱟᱱ ᱦᱚᱲ ᱠᱚ ᱵᱟᱨ ᱫᱤᱱ ᱛᱮ ᱩᱱᱠᱩ ᱴᱷᱮᱱ ᱚᱠᱟ ᱱᱚᱞᱮᱡᱽ ᱢᱮᱱᱟᱜ ᱟᱠᱟᱫᱟ ᱥᱮ ᱱᱤᱛ ᱫᱷᱟᱹᱵᱤᱡ ᱛᱮ ᱩᱱᱠᱩ ᱡᱤᱭᱚᱱ ᱨᱮ ᱚᱠᱟ ᱠᱚ ᱟᱨᱡᱟᱣ ᱟᱠᱟᱫᱟ, ᱩᱱᱠᱩᱣᱟᱜ ᱡᱤᱭᱚᱱ ᱨᱮᱱᱟᱜ ᱡᱟᱦᱟᱸ ᱮᱠᱥᱯᱮᱨᱤᱭᱮᱱᱥ ᱥᱮ ᱩᱱᱠᱩᱣᱟᱜ ᱡᱟᱦᱟᱸ ᱯᱚᱭᱮᱱᱴ ᱚᱯᱷ ᱵᱷᱤᱭᱩ ᱛᱟᱠᱚ ᱥᱮ ᱥᱟᱱᱛᱟᱞᱤ ᱞᱤᱴᱟᱨᱮᱪᱟᱨ ᱪᱮᱛᱟᱱ ᱨᱮᱜᱮ ᱵᱟᱝ ᱦᱩᱭᱮᱱ ᱟᱨ ᱵᱟᱝᱠᱷᱟᱱ ᱟᱠᱚᱣᱟᱜ ᱟᱲᱮᱯᱟᱥᱮ ᱨᱮ ᱡᱟᱦᱟᱸ ᱦᱩᱭᱮᱱ ᱥᱮ ᱧᱮᱞ ᱠᱟᱛᱮ ᱥᱮ ᱟᱸᱡᱚᱢ ᱠᱟᱛᱮ ᱡᱟᱦᱟᱸ ᱛᱤᱱᱟᱹᱜ ᱠᱚ ᱵᱩᱡᱷᱟᱹᱣ ᱠᱟᱫᱟ ᱥᱮᱠᱚ ᱟᱹᱭᱠᱟᱹᱣ ᱠᱟᱫᱟ, ᱵᱟᱨ ᱫᱤᱱ ᱛᱮ ᱟᱠᱚ ᱱᱩᱱᱟᱹᱜ ᱫᱷᱟᱹᱵᱤᱡ ᱛᱮ ᱟᱠᱚᱣᱟᱜ ᱡᱤᱭᱚᱱ ᱨᱮᱱᱟᱜ ᱯᱩᱨᱟᱹ ᱠᱟᱛᱷᱟ ᱥᱮ ᱩᱱᱠᱩᱣᱟᱜ ᱮᱠᱥᱯᱮᱨᱤᱭᱮᱱᱥ ᱵᱚᱱ ᱵᱩᱡᱷᱟᱹᱣ ᱧᱟᱢ ᱫᱟᱲᱮᱭᱟᱜ ᱠᱟᱱᱟ ᱡᱮ ᱥᱟᱱᱛᱟᱲᱤ ᱯᱟᱹᱨᱥᱤ ᱪᱟᱨᱪᱟ ᱥᱮ ᱥᱟᱶᱦᱮᱫ ᱪᱟᱨᱪᱟᱣ ᱨᱮ ᱩᱱᱠᱩ ᱚᱠᱟ ᱞᱮᱠᱟ ᱠᱚ ᱟᱹᱭᱠᱟᱹᱣ ᱮᱫᱟ ᱥᱮ ᱚᱠᱟ ᱞᱮᱠᱟ ᱱᱤᱛ ᱫᱷᱟᱹᱵᱤᱡ ᱛᱮ ᱚᱠᱟ ᱡᱟᱭᱜᱟ ᱨᱮᱵᱚᱱ ᱥᱮᱴᱮᱨᱚᱜ ᱠᱟᱱᱟ ᱥᱮ ᱚᱠᱟ ᱡᱟᱭᱜᱟ ᱨᱮ ᱟᱨᱦᱚᱸ ᱥᱮᱴᱮᱨᱚᱜ ᱞᱟᱹᱠᱛᱤ ᱠᱟᱱ ᱛᱟᱵᱚᱱᱟ᱾ ᱱᱚᱣᱟ ᱴᱷᱮᱱ ᱫᱚ, ᱤᱧ ᱴᱷᱮᱱ ᱫᱚ ᱟᱹᱰᱤ ᱜᱚᱱᱚᱝ ᱟᱱ ᱟᱨ ᱫᱟᱢ ᱨᱮᱱᱟᱜ ᱜᱮ ᱠᱟᱱᱟ᱾ ᱚᱱᱟ ᱵᱮᱜᱚᱨ ᱡᱮ ᱡᱟᱦᱟᱸ ᱮᱰᱩᱠᱮᱥᱚᱱᱟᱞ ᱡᱟᱦᱟᱸ ᱯᱞᱟᱴᱯᱷᱚᱨᱢ ᱠᱟᱱᱟ, ᱚᱱᱟ ᱫᱚ ᱥᱩᱫᱷᱩ ᱢᱟᱛᱨᱚ ᱡᱮ ᱚᱯᱷᱞᱟᱭᱤᱱ ᱥᱮ ᱢᱤᱫᱴᱮᱱ ᱴᱨᱟᱰᱤᱥᱚᱱᱟᱞ ᱣᱮ ᱛᱮᱜᱮ ᱡᱮ ᱚᱱᱟ ᱠᱷᱚᱱᱟᱜ ᱯᱟᱲᱦᱟᱣ ᱦᱩᱭᱩᱜᱼᱟ, ᱚᱸᱰᱮ ᱠᱷᱚᱱ ᱥᱤᱠᱷᱱᱟᱹᱛ ᱵᱚᱱ ᱟᱨᱡᱟᱣᱟ, ᱜᱮᱭᱟᱱ ᱵᱚᱱ ᱟᱨᱡᱟᱣᱟ, ᱱᱚᱝᱠᱟ ᱫᱚ ᱵᱟᱝ ᱠᱟᱱᱟ᱾ ᱱᱤᱛᱚᱜᱟᱜ ᱡᱟᱦᱟᱸ ᱡᱩᱜᱽ ᱥᱮ ᱡᱟᱦᱟᱸ ᱰᱤᱡᱤᱴᱟᱞ ᱮᱡᱽ ᱵᱚᱱ ᱞᱟᱹᱭ ᱮᱫᱟ ᱥᱮ ᱡᱟᱦᱟᱸ ᱛᱮᱦᱮᱧᱟᱜ ᱴᱚᱯᱤᱠ ᱨᱮᱦᱚᱸ ᱚᱱᱟ ᱢᱮᱱᱟᱜ ᱟᱠᱟᱫᱟ ᱡᱮ ᱰᱤᱡᱤᱴᱟᱞ ᱮᱡᱽ᱾ ᱛᱚ ᱱᱚᱣᱟ ᱨᱮᱫᱚ ᱤ-ᱞᱟᱨᱱᱤᱝ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱱᱚᱰᱮ ᱫᱚ ᱱᱚᱣᱟ ᱦᱤᱡᱩᱜᱼᱟ ᱡᱮ ᱥᱟᱱᱛᱟᱲᱤ ᱥᱟᱶᱦᱮᱫ ᱥᱮ ᱥᱟᱱᱛᱟᱲᱤ ᱯᱟᱹᱨᱥᱤ ᱛᱮᱫᱚ ᱤ-ᱞᱟᱨᱱᱤᱝ ᱨᱮᱫᱚ ᱱᱩᱱᱟᱹᱜ ᱫᱚ ᱟᱹᱣᱨᱤ ᱵᱚᱱ ᱮᱰᱵᱷᱟᱱᱥᱚᱜᱼᱟ, ᱢᱮᱱᱠᱷᱟᱱ ᱡᱮᱢᱚᱱ ᱤᱭᱩᱴᱤᱭᱩᱵᱽ ᱦᱩᱭᱮᱱ ᱥᱮ ᱜᱩᱜᱚᱞ ᱠᱷᱚᱱᱟᱜ ᱦᱚᱸ ᱡᱷᱚᱛᱚ ᱠᱤᱪᱷᱩ ᱜᱮᱵᱚᱱ ᱧᱟᱢ ᱫᱟᱲᱮᱭᱟᱜᱼᱟ᱾ ᱢᱤᱫᱴᱮᱱ ᱨᱤᱥᱟᱨᱪ ᱥᱠᱚᱞᱟᱨ ᱜᱮ ᱡᱩᱫᱤ ᱩᱱᱤ ᱡᱩᱫᱤ ᱢᱤᱫᱴᱮᱱ ᱟᱨᱴᱤᱠᱮᱞ ᱡᱩᱫᱤ ᱚᱞᱟᱭ, ᱛᱚ ᱯᱳᱭᱞᱳ ᱨᱮ ᱩᱱᱤ ᱜᱩᱜᱚᱞ ᱨᱮ ᱥᱟᱨᱪᱟᱭ ᱡᱮ ᱱᱚᱣᱟ ᱨᱮᱱᱟᱜ ᱨᱮᱯᱷᱟᱨᱮᱱᱥ ᱤᱧ ᱪᱮᱫ ᱪᱮᱫ ᱠᱚᱧ ᱧᱟᱢ ᱫᱟᱲᱮᱭᱟᱜᱼᱟ, ᱡᱮ ᱩᱱᱤ ᱥᱟᱱᱛᱟᱲᱤ ᱥᱟᱶᱦᱮᱫ ᱨᱮᱜᱮ ᱢᱤᱫᱴᱮᱱ ᱵᱟᱣᱩᱱᱰ ᱨᱮ ᱛᱚᱞ ᱠᱟᱛᱮ ᱫᱚᱦᱚᱭᱮᱫᱟᱭ, ᱱᱚᱝᱠᱟ ᱫᱚ ᱵᱟᱝ ᱠᱟᱱᱟ᱾ ᱤᱭᱩᱴᱤᱭᱩᱵᱽ ᱨᱮᱱᱟᱜ ᱠᱟᱛᱷᱟ ᱡᱩᱫᱤ ᱵᱚᱱ ᱵᱚᱱ ᱞᱟᱹᱭᱟ ᱡᱮ ᱠᱤᱪᱷᱩ ᱜᱟᱱ ᱱᱚᱝᱠᱟ ᱪᱮᱱᱮᱞ ᱠᱚ ᱢᱮᱱᱟᱜ ᱟᱠᱟᱫᱟ, ᱡᱟᱦᱟᱸ ᱦᱚᱲ ᱥᱟᱶᱦᱮᱫ ᱡᱩᱫᱤ ᱠᱩᱫᱩᱢ, ᱠᱟᱹᱦᱱᱤ, ᱚᱱᱟ ᱠᱚᱠᱚ ᱪᱟᱨᱪᱟᱣᱮᱫ ᱜᱮᱭᱟ, ᱢᱮᱱᱠᱷᱟᱱ ᱮᱯᱞᱤᱠᱮᱥᱚᱱ ᱫᱚ ᱚᱱᱠᱟ ᱫᱚ ᱱᱤᱛᱚᱜ ᱢᱤᱫ ᱵᱟᱨ ᱢᱮᱱᱟᱜ ᱟᱠᱟᱫᱟ᱾ ᱡᱮᱢᱚᱱ ᱡᱷᱟᱲᱠᱷᱚᱸᱰ ᱨᱮᱱᱟᱜ ᱢᱤᱫᱴᱮᱱ ᱮᱯᱞᱤᱠᱮᱥᱚᱱ ᱢᱤᱫ ᱵᱟᱨᱭᱟ ᱢᱮᱱᱟᱜ ᱟᱠᱟᱫᱟ, ᱡᱮ ᱡᱮᱢᱚᱱ RN ᱴᱩᱰᱩ ᱴᱮᱠ ᱥᱮ ᱯᱚᱨᱢᱮᱥᱣᱚᱨ ᱢᱩᱨᱢᱩ, ᱱᱩᱠᱩ ᱫᱚ ᱪᱤᱠᱟᱹᱭ ᱫᱟᱠᱚ ᱡᱮ ᱡᱟᱦᱟᱸ JPSC ᱥᱮ JSSC CGL, ᱩᱱᱠᱩ ᱱᱚᱣᱟ ᱠᱚᱨᱮᱱᱟᱜ ᱯᱨᱤᱯᱟᱨᱮᱥᱚᱱ ᱠᱚ ᱠᱚᱨᱟᱣ ᱦᱚᱪᱚᱭᱮᱫ ᱠᱚᱣᱟ ᱥᱟᱱᱛᱟᱞᱤ ᱥᱟᱵᱡᱮᱠᱴ ᱨᱮᱱᱟᱜ, ᱥᱮ UGC NET set, ᱥᱮ ᱱᱩᱠᱩᱣᱟᱜ ᱟᱯᱱᱟᱨᱟᱜ ᱢᱤᱫᱴᱮᱱ ᱮᱯᱞᱤᱠᱮᱥᱚᱱ ᱢᱮᱱᱟᱜᱼᱟ, ᱚᱸᱰᱮ ᱱᱩᱠᱩ ᱤᱭᱩᱴᱤᱭᱩᱵ ᱨᱮ ᱡᱟᱦᱟᱸ ᱠᱞᱟᱥ ᱠᱚ ᱦᱟᱛᱟᱣᱟ ᱥᱮ, ᱚᱱᱟ ᱫᱚ ᱯᱷᱨᱤ ᱚᱯᱷ ᱠᱚᱥᱴ᱾ ᱢᱮᱱᱠᱷᱟᱱ ᱩᱱᱠᱩ ᱡᱟᱦᱟᱸ ᱮᱯᱞᱤᱠᱮᱥᱚᱱ, ᱩᱱᱠᱩ ᱫᱚ ᱚᱸᱰᱮ ᱠᱳᱨᱥ ᱠᱚ ᱚᱯᱷᱟᱨ ᱟᱠᱚ ᱠᱤᱪᱷᱩ ᱜᱟᱱ ᱴᱟᱠᱟ ᱤᱫᱤ ᱠᱟᱛᱮ᱾ ᱛᱚ ᱱᱚᱣᱟ ᱠᱚ ᱟᱨᱚ ᱠᱟᱹᱢᱤ ᱞᱟᱹᱠᱛᱤ ᱠᱟᱱ ᱛᱟᱵᱚᱱᱟ, ᱱᱚᱣᱟ ᱡᱟᱦᱟᱸ ᱤ-ᱞᱟᱨᱱᱤᱝ ᱨᱮ ᱱᱚᱣᱟ᱾ ᱚᱱᱟ ᱵᱮᱜᱚᱨ ᱟᱨ ᱱᱚᱰᱮ ᱥᱩᱨ ᱨᱮᱜᱮ ᱜᱚᱢᱠᱮ ᱫᱩᱲᱩᱵ ᱟᱠᱟᱱᱟᱭ, ᱡᱮ ᱥᱟᱱᱛᱟᱲ ᱯᱨᱚᱯᱷᱮᱥᱚᱨ ᱮᱥᱳᱥᱤᱭᱮᱥᱚᱱ ᱢᱮᱱᱛᱮ ᱡᱟᱦᱟᱸ ᱢᱤᱫᱴᱮᱱ ᱩᱱᱤᱭᱟᱜ ᱪᱮᱱᱮᱞ ᱢᱮᱱᱟᱜ ᱟᱠᱟᱫᱟ, ᱟᱫᱚ ᱚᱸᱰᱮ ᱦᱚᱸ UGC NET set ᱨᱮᱱᱟᱜ ᱠᱞᱟᱥ ᱦᱚᱸ ᱦᱩᱭᱩᱜ ᱜᱮᱭᱟ, ᱥᱮ ᱚᱱᱠᱟᱱᱟᱜ ᱡᱟᱦᱟᱸ ᱫᱟᱢᱟᱱ ᱥᱟᱛᱟᱢ ᱪᱮᱛᱟᱱ ᱨᱮ ᱚᱱᱟ ᱨᱮᱱᱟᱜ ᱰᱤᱥᱠᱟᱥᱚᱱ ᱦᱩᱭᱩᱜᱼᱟ, ᱤᱱᱴᱟᱨᱵᱷᱤᱭᱩ ᱦᱩᱭᱩᱜᱼᱟ᱾ ᱛᱚ ᱚᱱᱟ ᱛᱟᱞᱟ ᱛᱮᱦᱚᱸ ᱟᱵᱚ ᱫᱟᱢᱟᱱ ᱫᱟᱢᱟᱱ ᱠᱟᱛᱷᱟ ᱵᱚᱱ ᱵᱟᱲᱟᱭ ᱧᱟᱢ ᱫᱟᱲᱮᱭᱟᱜ ᱠᱟᱱᱟ, ᱡᱟᱛᱮ ᱚᱱᱟ ᱥᱟᱶᱦᱮᱫ ᱨᱤᱞᱮᱴᱮᱰ ᱜᱮ ᱵᱟᱝ ᱦᱩᱭᱮᱱ ᱟᱨ ᱵᱟᱝ ᱟᱵᱚᱣᱟᱜ ᱥᱟᱶᱛᱟ ᱥᱮ ᱜᱷᱟᱨᱚᱸᱡᱽ ᱨᱮᱱᱟᱜ ᱟᱨ ᱠᱟᱛᱷᱟ ᱜᱮ ᱚᱱᱟ ᱵᱟᱝ ᱦᱩᱭᱮᱱ᱾ ᱮᱰᱩᱠᱮᱥᱚᱱᱟᱞ ᱯᱞᱟᱴᱯᱷᱚᱨᱢ ᱟᱨ ᱱᱚᱣᱟ ᱨᱮᱱᱟᱜ ᱡᱟᱦᱟᱸ ᱯᱷᱤᱭᱩᱪᱟᱨ ᱫᱚ ᱪᱮᱫ ᱠᱟᱱ ᱛᱟᱵᱚᱱᱟ ᱥᱮ ᱚᱠᱟ ᱥᱮᱫ ᱱᱚᱣᱟ ᱨᱮᱵᱚᱱ ᱪᱟᱞᱟᱜ ᱠᱟᱱᱟ᱾ ᱱᱤᱛ ᱫᱷᱟᱹᱵᱤᱡ ᱛᱮ ᱡᱟᱦᱟᱸ ᱛᱤᱱᱟᱹᱜ ᱜᱮ ᱥᱠᱩᱞ ᱠᱚᱞᱮᱡᱽ ᱠᱚᱨᱮ ᱯᱟᱲᱦᱟᱣ ᱪᱟᱹᱞᱩ ᱠᱟᱱᱟ ᱥᱮ ᱯᱨᱚᱯᱷᱮᱥᱟᱨ ᱠᱚᱦᱚᱸ ᱢᱮᱱᱟᱜ ᱠᱚ ᱛᱟᱵᱚᱱᱟ, ᱛᱚ ᱱᱤᱛᱚᱜ ᱡᱩᱫᱤ ᱟᱵᱚ ᱡᱩᱫᱤ ᱯᱚᱯᱩᱞᱮᱥᱚᱱ ᱡᱩᱫᱤ ᱵᱚᱱ ᱧᱮᱞ ᱛᱟᱵᱚᱱᱟ ᱟᱵᱚ ᱥᱟᱱᱛᱟᱲ ᱠᱚᱣᱟᱜ, 2011 ᱨᱮ ᱡᱟᱦᱟᱸ ᱥᱮᱱᱥᱟᱥ ᱦᱩᱭ ᱞᱮᱱᱟ, ᱚᱱᱟ ᱨᱮᱱᱟᱜ ᱠᱚᱢᱯᱟᱨᱤᱡᱚᱱ ᱨᱮ ᱱᱤᱛᱚᱜ ᱡᱩᱫᱤ ᱵᱚᱱ ᱧᱮᱞᱟ ᱡᱮ ᱚᱱᱟ ᱠᱷᱚᱱᱟᱜ ᱫᱚ ᱟᱵᱚᱣᱟᱜ ᱫᱚ ᱡᱟᱹᱥᱛᱤᱜ ᱛᱟᱵᱚᱱᱟ ᱯᱚᱯᱩᱞᱮᱥᱚᱱ ᱫᱚ᱾ ᱛᱚ ᱱᱤᱛᱚᱜᱟᱜ ᱫᱤᱱ ᱨᱮ ᱥᱮ ᱱᱤᱛᱚᱜ ᱡᱩᱫᱤ ᱚᱱᱟ ᱛᱤᱸᱜᱩ ᱠᱟᱛᱮ ᱚᱱᱟ ᱡᱩᱫᱤ ᱵᱚᱱ ᱧᱮᱞᱟ, ᱛᱤᱱᱟᱹᱜ ᱜᱟᱱ ᱥᱠᱩᱞ, ᱠᱚᱞᱮᱡᱽ ᱟᱨ ᱵᱟᱝ ᱤᱭᱩᱱᱤᱵᱷᱟᱨᱥᱤᱴᱤ ᱨᱮ ᱚᱱᱟ ᱪᱟᱹᱞᱩ ᱟᱠᱟᱱᱟ, ᱚᱱᱟ ᱠᱷᱚᱱᱟᱜ ᱦᱚᱸ ᱵᱟᱹᱲᱛᱤ ᱟᱵᱚ ᱟᱨᱦᱚᱸ ᱪᱟᱹᱞᱩ ᱫᱚᱨᱠᱟᱨ ᱠᱟᱱ ᱛᱟᱵᱚᱱᱟ᱾ ᱚᱱᱟ ᱫᱚ KG ᱠᱷᱚᱱᱟᱜ ᱮᱠᱫᱚᱢ UG, PG ᱦᱩᱭᱮᱱ, ᱟᱨ PhD ᱦᱩᱭᱮᱱ, ᱮᱠᱫᱚᱢ ᱪᱮᱛᱟᱱ ᱠᱷᱚᱱ ᱪᱮᱛᱟᱱ ᱞᱮᱵᱮᱞ ᱫᱷᱟᱹᱵᱤᱡ ᱱᱚᱣᱟ ᱠᱚ ᱞᱟᱹᱠᱛᱤ ᱠᱟᱱ ᱛᱟᱵᱚᱱᱟ, ᱚᱱᱟ ᱠᱚᱨᱮ ᱯᱟᱲᱦᱟᱣ ᱪᱟᱹᱞᱩ᱾ ᱚᱱᱟ ᱥᱟᱶ ᱥᱟᱶᱛᱮ ᱡᱟᱦᱟᱸ ᱢᱟᱥᱴᱟᱨ ᱥᱮ ᱴᱤᱪᱟᱨ ᱨᱮᱱᱟᱜ ᱡᱟᱦᱟᱸ ᱵᱟᱦᱟᱞᱤ, ᱚᱱᱟ ᱠᱟᱹᱢᱤ ᱠᱚᱦᱚᱸ ᱠᱚᱨᱟᱣ ᱫᱚᱨᱠᱟᱨ᱾ ᱠᱟᱨᱚᱱ ᱩᱱᱠᱩ ᱡᱩᱫᱤ ᱯᱞᱟᱴᱯᱷᱚᱨᱢ ᱨᱮ ᱩᱱᱠᱩ ᱜᱮ ᱡᱩᱫᱤ ᱵᱟᱠᱚ ᱛᱟᱦᱮᱱᱟ, ᱮᱱᱠᱷᱟᱱ ᱥᱤᱠᱷᱱᱟᱹᱛ ᱨᱮᱱᱟᱜ ᱮᱢ ᱡᱟᱦᱟᱸ ᱯᱨᱚᱥᱮᱥ ᱠᱟᱱᱟ, ᱛᱚ ᱚᱱᱟ ᱪᱤᱠᱟᱹ ᱛᱮᱵᱚᱱ ᱧᱟᱢ ᱫᱟᱲᱮᱭᱟᱜᱼᱟ? ᱛᱚ ᱥᱩᱫᱷᱩ ᱱᱚᱣᱟ ᱟᱵᱚ ᱛᱟᱞᱟ ᱨᱮᱫᱚ ᱥᱮ ᱟᱵᱚ ᱪᱮᱛᱟᱱ ᱨᱮᱫᱚ ᱱᱚᱣᱟ ᱨᱮᱱᱟᱜ ᱡᱟᱦᱟᱸ ᱨᱮᱥᱯᱚᱱᱥᱤᱵᱤᱞᱤᱴᱤ, ᱱᱚᱣᱟ ᱫᱚ ᱵᱟᱝ ᱠᱟᱱᱟ᱾ ᱱᱚᱣᱟ ᱫᱚ ᱡᱟᱦᱟᱸ ᱜᱚᱵᱷᱢᱮᱱᱴ ᱡᱟᱦᱟᱸ ᱠᱚ ᱛᱟᱦᱮᱱ ᱠᱟᱱ ᱛᱟᱵᱚᱱᱟ, ᱪᱟᱦᱮ ᱩᱱᱤ ᱫᱚ ᱥᱴᱮᱴ ᱜᱚᱵᱷᱢᱮᱱᱴ ᱜᱮ ᱵᱟ ᱦᱩᱭᱮᱱ ᱥᱮ ᱥᱮᱱᱴᱨᱟᱞ ᱜᱚᱵᱷᱢᱮᱱᱴ ᱜᱮ ᱵᱟ ᱦᱩᱭᱮᱱ, ᱛᱚ ᱩᱱᱠᱩ ᱦᱚᱸ ᱱᱚᱝᱠᱟ ᱯᱚᱞᱤᱥᱤ ᱦᱩᱭᱩᱜ ᱫᱚᱨᱠᱟᱨ ᱠᱟᱱᱟ ᱡᱮ ᱟᱵᱚᱣᱟᱜ ᱡᱟᱦᱟᱸ ᱴᱨᱟᱭᱵᱮᱞ ᱢᱤᱫᱴᱮᱱ ᱞᱮᱝᱜᱩᱭᱮᱡᱽ ᱠᱟᱱ ᱛᱟᱵᱚᱱᱟ ᱥᱮ ᱞᱤᱴᱟᱨᱮᱪᱟᱨ ᱠᱟᱱ ᱛᱟᱵᱚᱱᱟ, ᱚᱱᱟ ᱥᱟᱢᱟᱝ ᱥᱮᱫ ᱟᱨᱦᱚᱸ ᱪᱤᱠᱟᱹᱛᱮ ᱟᱹᱜᱩ ᱜᱟᱱᱚᱜᱼᱟ ᱥᱮ ᱞᱟᱦᱟ ᱜᱟᱱᱚᱜᱼᱟ, ᱱᱚᱝᱠᱟᱱᱟᱜ ᱠᱤᱪᱷᱩ ᱯᱚᱞᱤᱥᱤ ᱪᱮᱛᱟᱱ ᱨᱮᱦᱚᱸ ᱠᱟᱹᱢᱤ ᱫᱚᱨᱠᱟᱨ, ᱥᱮ ᱟᱵᱚ ᱦᱚᱸ ᱚᱱᱟ ᱯᱚᱞᱤᱥᱤ ᱪᱮᱛᱟᱱ ᱨᱮᱵᱚᱱ ᱠᱟᱹᱢᱤᱭᱟ, ᱠᱟᱹᱢᱤ ᱠᱟᱛᱮ ᱩᱱᱤ ᱚᱱᱟ ᱵᱚᱱ ᱯᱨᱚᱯᱳᱡᱽ ᱫᱟᱲᱮᱭᱟᱭᱟ ᱥᱮ ᱥᱟᱡᱮᱥᱴ ᱵᱚᱱ ᱮᱢ ᱫᱟᱲᱮᱭᱟᱭᱟ ᱡᱮ ᱱᱚᱣᱟ ᱛᱟᱞᱟᱛᱮ ᱟᱞᱮᱭᱟᱜ ᱱᱚᱣᱟ ᱮᱰᱩᱠᱮᱥᱚᱱ ᱡᱟᱦᱟᱸ ᱥᱤᱥᱴᱮᱢ ᱢᱮᱱᱟᱜᱼᱟ, ᱱᱚᱣᱟ ᱢᱟᱲᱟᱝ ᱥᱮᱫ ᱪᱟᱞᱟᱣ ᱫᱟᱲᱮᱭᱟᱛᱟᱭᱟ ᱥᱮ ᱵᱷᱟᱜᱮ ᱢᱤᱫᱴᱮᱱ ᱴᱷᱟᱶ ᱨᱮ ᱥᱮᱴᱮᱨ ᱫᱟᱲᱮᱭᱟᱛᱟᱞᱮᱭᱟ᱾ ᱤᱱᱟᱹ ᱵᱮᱜᱚᱨ ᱟᱵᱚ ᱵᱚᱱ ᱧᱮᱞᱟ, ᱡᱟᱦᱟᱸ ᱟᱵᱚᱣᱟᱜ ᱥᱟᱶᱛᱟ ᱨᱮ ᱢᱮᱱᱟᱜ ᱟᱠᱟᱫᱟ, ᱡᱟᱦᱟᱸ ᱟᱹᱛᱩ ᱯᱟᱨᱜᱟᱱᱟ ᱥᱮ ᱢᱟᱹᱡᱷᱤ ᱵᱮᱵᱚᱥᱛᱷᱟ ᱥᱮ ᱯᱟᱨᱜᱟᱱᱟ ᱵᱤᱪᱟᱹᱨ ᱨᱮᱱᱟᱜ ᱢᱤᱫᱴᱮᱱ ᱡᱟᱦᱟᱸ ᱥᱤᱥᱴᱮᱢ ᱢᱮᱱᱟᱜ ᱟᱠᱟᱫ ᱛᱟᱵᱚᱱᱟ, ᱡᱮ ᱡᱟᱦᱟᱸ ᱜᱮ ᱥᱟᱶᱛᱟ ᱨᱮ ᱥᱮ ᱢᱤᱫᱴᱮᱱ ᱜᱷᱟᱨᱚᱸᱡᱽ ᱨᱮ ᱟᱨ ᱵᱟᱝ ᱢᱤᱫᱴᱮᱱ ᱦᱚᱲᱟᱜ ᱵᱩᱜᱤ ᱵᱟᱹᱲᱤᱡ ᱜᱮ ᱵᱟᱝ ᱦᱩᱭᱮᱱ, ᱛᱚ ᱯᱳᱭᱞᱳ ᱨᱮ ᱟᱵᱚ ᱫᱚ ᱚᱸᱰᱮ ᱜᱮᱵᱚᱱ ᱪᱟᱞᱟᱜᱼᱟ ᱥᱮ ᱚᱱᱟ ᱵᱤᱪᱟᱹᱨ ᱟᱪᱟᱨ ᱚᱸᱰᱮ ᱦᱩᱭᱩᱜ ᱠᱟᱱᱟ᱾ ᱛᱚ ᱤᱧᱟᱹᱜ ᱢᱮᱱ ᱫᱚ ᱱᱚᱣᱟ ᱠᱟᱱᱟ ᱡᱮ ᱡᱟᱦᱟᱸ ᱞᱮᱠᱟ ᱵᱷᱩᱞ ᱫᱟᱵᱚᱱ ᱥᱮ ᱚᱱᱟ ᱟᱵᱚ ᱱᱟᱯᱟᱭ ᱵᱚᱱ ᱠᱟᱹᱢᱤᱭᱮᱫᱟ, ᱚᱱᱟ ᱞᱟᱹᱜᱤᱫ ᱛᱮ ᱚᱸᱰᱮ ᱡᱩᱫᱤ ᱟᱹᱛᱩ ᱯᱟᱨᱜᱟᱱᱟ ᱡᱩᱫᱤ ᱢᱮᱱᱟᱜ ᱛᱟᱵᱚᱱᱟ ᱥᱮ ᱚᱱᱟ ᱚᱱᱠᱟᱱ ᱵᱟᱭᱥᱤ ᱥᱤᱥᱴᱮᱢ ᱡᱩᱫᱤ ᱢᱮᱱᱟᱜ ᱟᱠᱟᱫ ᱛᱟᱵᱚᱱᱟ, ᱛᱚ ᱮᱰᱩᱠᱮᱥᱚᱱ ᱨᱮᱦᱚᱸ ᱚᱱᱟ ᱮᱯᱞᱟᱭ ᱦᱤᱡᱩᱜ ᱢᱟ᱾ ᱡᱮᱦᱮᱛᱩ ᱫᱷᱚᱨᱚᱢ ᱞᱮᱠᱟᱛᱮ ᱡᱩᱫᱤ ᱵᱚᱱ ᱧᱮᱞᱟ ᱡᱮ ᱟᱵᱚ ᱥᱟᱶᱛᱟ ᱨᱮ ᱱᱚᱣᱟ ᱢᱮᱱᱟᱜ ᱟᱠᱟᱫᱟ ᱡᱮ ᱵᱟᱦᱟ ᱛᱟᱢ, ᱢᱟᱜ ᱢᱚᱬᱮ ᱛᱟᱢ, ᱟᱢ ᱡᱟᱦᱮᱨ ᱨᱮ ᱪᱟᱞᱟᱣ ᱦᱩᱭ ᱟᱢᱟ ᱥᱤᱢ ᱤᱫᱤ ᱠᱟᱛᱮ, ᱟᱨ ᱵᱟᱝ ᱟᱨ ᱡᱟᱦᱟᱸ ᱛᱤᱱᱟᱹᱜ ᱜᱮ ᱱᱤᱭᱚᱢ ᱢᱮᱱᱟᱜ ᱛᱟᱵᱚᱱᱟ, ᱱᱚᱣᱟ ᱪᱟᱞᱟᱣ ᱵᱚᱲᱦᱮ ᱟᱱᱟᱜ ᱠᱟᱱᱟ᱾ ᱥᱮᱢ ᱚᱱᱠᱟ ᱜᱮ, ᱥᱮᱢ ᱞᱟᱭᱤᱠ ᱫᱮᱴ, ᱡᱮ ᱮᱰᱩᱠᱮᱥᱚᱱ ᱨᱮᱦᱚᱸ ᱚᱱᱟ ᱡᱤᱱᱤᱥ ᱦᱤᱡᱩᱜ ᱛᱟᱵᱚᱱ ᱢᱟ ᱡᱮ ᱯᱨᱚᱛᱛᱮᱠᱴᱤ ᱚᱲᱟᱜ ᱠᱷᱚᱱ ᱥᱮ ᱜᱷᱟᱨᱚᱸᱡᱽ ᱠᱷᱚᱱ ᱜᱤᱫᱽᱨᱟᱹ ᱡᱷᱚᱛᱚ ᱡᱮᱢᱚᱱ ᱠᱚ ᱯᱟᱲᱦᱟᱣ ᱛᱟᱵᱚᱱ ᱢᱟ ᱯᱳᱭᱞᱳ ᱨᱮ᱾ ᱟᱨ ᱱᱚᱣᱟ ᱟᱸᱡᱚᱢ ᱠᱟᱛᱮ ᱥᱮ ᱩᱭᱦᱟᱹᱨ ᱞᱮᱠᱷᱟᱱ ᱫᱚ ᱱᱚᱣᱟ ᱫᱚᱵᱚᱱ ᱞᱟᱹᱭᱟ ᱡᱮ ᱨᱤᱭᱮᱞ ᱞᱟᱭᱤᱯᱷ ᱨᱮᱫᱚ ᱚᱱᱟ ᱫᱚ, ᱥᱮ ᱱᱚᱣᱟ ᱫᱚ ᱤᱢᱯᱚᱥᱤᱵᱮᱞ ᱜᱮ ᱠᱟᱱᱟ ᱡᱮ ᱤᱢᱯᱞᱤᱢᱮᱱᱴ᱾ ᱢᱮᱱᱠᱷᱟᱱ ᱤᱢᱯᱞᱤᱢᱮᱱᱴ ᱫᱚ ᱩᱱᱟᱹᱜ ᱵᱟᱝ ᱤᱢᱯᱚᱥᱤᱵᱮᱞᱟ, ᱡᱮᱦᱮᱛᱩ ᱩᱱᱠᱩ ᱜᱮ ᱟᱵᱚᱨᱮᱱ ᱥᱟᱶᱛᱟ ᱨᱮ ᱢᱤᱫᱴᱮᱱ ᱠᱟᱴᱷᱟᱢᱳ ᱞᱮᱠᱟᱛᱮ ᱵᱚᱱ ᱧᱮᱞᱮᱫ ᱠᱚᱣᱟ ᱥᱮ ᱢᱮᱱᱟᱜ ᱟᱠᱟᱫ ᱠᱚᱣᱟ ᱟᱹᱭᱩᱨᱤᱭᱟᱹ ᱞᱮᱠᱟᱛᱮ, ᱡᱮ ᱥᱟᱶᱛᱟ ᱚᱠᱟ ᱞᱮᱠᱟᱛᱮ ᱟᱵᱚ ᱵᱟᱹᱲᱤᱡ ᱠᱷᱚᱱᱟᱜ ᱵᱷᱟᱜᱮ ᱰᱟᱦᱟᱨ ᱨᱮᱵᱚᱱ ᱤᱫᱤ ᱫᱟᱲᱮᱭᱟᱜᱼᱟ᱾ ᱛᱚ ᱚᱱᱟᱛᱤᱧ ᱞᱟᱹᱭᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱡᱟᱦᱟᱸ ᱢᱮᱱᱟᱜ ᱟᱠᱟᱫ ᱛᱟᱵᱚᱱᱟ ᱥᱮ ᱡᱟᱦᱟᱸ ᱛᱤᱱᱟᱹᱜ ᱜᱮ ᱚᱨᱜᱟᱱᱟᱭᱡᱮᱥᱚᱱ ᱠᱚ ᱱᱤᱛᱚᱜ ᱠᱚ ᱠᱟᱹᱢᱤ ᱟᱠᱟᱫ ᱛᱟᱵᱚᱱᱟ ᱥᱟᱱᱛᱟᱲᱤ ᱯᱟᱹᱨᱥᱤ ᱟᱨ ᱵᱟᱝ ᱥᱟᱶᱦᱮᱫ ᱪᱮᱛᱟᱱ ᱨᱮ, ᱚᱱᱟ ᱞᱟᱹᱜᱤᱫ ᱫᱚ ᱱᱤᱛ ᱫᱷᱟᱹᱵᱤᱡ ᱛᱮ ᱡᱟᱦᱟᱸ ᱜᱮᱠᱚ ᱠᱟᱹᱢᱤ ᱠᱟᱹᱢᱤ ᱟᱠᱟᱫ ᱛᱟᱵᱚᱱᱟ, ᱚᱱᱟ ᱞᱟᱹᱜᱤᱫ ᱛᱮ ᱥᱟᱭ ᱥᱟᱭ ᱥᱟᱨᱦᱟᱣ᱾ ᱢᱮᱱᱠᱷᱟᱱ ᱟᱨᱦᱚᱸ ᱚᱱᱟ ᱨᱮ ᱟᱨᱦᱚᱸ ᱠᱟᱹᱢᱤ ᱫᱚᱨᱠᱟᱨᱚᱜ ᱠᱟᱱᱟ, ᱡᱮᱦᱮᱛᱩ ᱟᱹᱭᱩᱨᱤᱭᱟᱹ ᱞᱮᱠᱟ ᱛᱮᱫᱚ ᱟᱵᱚ ᱫᱚ ᱩᱱᱠᱩ ᱜᱮᱵᱚᱱ ᱧᱟᱢᱮᱫ ᱠᱚᱣᱟ ᱥᱮ ᱩᱱᱠᱩ ᱜᱮᱵᱚᱱ ᱢᱟᱱᱟᱣ ᱵᱟᱛᱟᱣᱮᱫ ᱠᱚᱣᱟ᱾ ᱥᱟᱶᱛᱟ ᱨᱮ ᱚᱠᱟ ᱞᱮᱠᱟ ᱟᱵᱚᱣᱟᱜ ᱫᱷᱚᱨᱚᱢ ᱞᱟᱭ ᱞᱟᱠᱪᱟᱨ ᱞᱮᱠᱟᱛᱮ ᱩᱱᱠᱩ ᱵᱚᱱ ᱢᱟᱱᱟᱣ ᱵᱟᱛᱟᱣᱮᱫ ᱠᱚᱣᱟ, ᱥᱮᱢ ᱚᱱᱠᱟᱱᱟᱜ ᱯᱚᱞᱤᱥᱤ ᱜᱮ ᱡᱮᱢᱚᱱ ᱟᱵᱚᱣᱟᱜ ᱚᱱᱠᱟ ᱥᱮ ᱨᱮᱜᱩᱞᱮᱥᱚᱱ ᱥᱮ ᱟᱹᱭᱤᱱ ᱞᱮᱠᱟᱛᱮ ᱟᱵᱚᱣᱟᱜ ᱥᱟᱶᱛᱟ ᱨᱮ ᱚᱱᱟ ᱛᱷᱟᱯᱚᱱ ᱞᱟᱹᱠᱛᱤ ᱠᱟᱱᱟ, ᱡᱮ ᱮᱡᱩᱠᱮᱥᱚᱱ ᱨᱮᱦᱚᱸ ᱟᱵᱚᱣᱟᱜ ᱡᱟᱦᱟᱸ ᱚᱞᱚᱜ ᱯᱟᱲᱦᱟᱜ ᱨᱮᱱᱟᱜ ᱡᱟᱦᱟᱸ ᱵᱮᱵᱚᱥᱛᱷᱟ ᱢᱮᱱᱟᱜ ᱛᱟᱵᱚᱱᱟ, ᱩᱱᱠᱩ ᱡᱮ ᱯᱨᱚᱛᱛᱮᱠᱴᱤ ᱚᱲᱟᱜ ᱠᱷᱚᱱᱟᱜ ᱥᱮ ᱢᱤᱢᱤᱫᱴᱟᱝ ᱜᱷᱟᱨᱚᱸᱡᱽ ᱠᱷᱚᱱ ᱢᱤᱢᱤᱫᱴᱟᱝ ᱜᱤᱫᱽᱨᱟᱹ ᱴᱷᱮᱱ ᱚᱱᱟ ᱥᱤᱠᱷᱱᱟᱹᱛ ᱥᱮᱴᱮᱨ ᱛᱮ ᱵᱚᱲᱦᱮᱜ ᱢᱟ ᱟᱨ ᱚᱱᱟ ᱦᱟᱛᱟᱣ ᱨᱮ ᱩᱱᱠᱩᱣᱟᱜ ᱦᱚᱸ ᱵᱚᱲᱦᱮ ᱛᱟᱦᱮᱱ ᱢᱟ᱾ ᱚᱱᱟ ᱵᱮᱜᱚᱨ ᱟᱨᱚ ᱡᱟᱦᱟᱸ ᱵᱚᱱ ᱧᱮᱞᱟ ᱱᱮᱛᱟᱨ ᱨᱮᱱᱟᱜ ᱡᱚᱛᱚ ᱠᱷᱚᱱᱟᱜ ᱢᱟᱨᱟᱝ ᱢᱤᱫᱴᱮᱱ ᱯᱨᱚᱵᱞᱮᱢ ᱞᱮᱠᱟᱛᱮ ᱦᱩᱭᱮᱱ ᱟᱨ ᱵᱟᱝ ᱢᱤᱫᱴᱮᱱ ᱤᱥᱩ ᱦᱚᱸ ᱡᱩᱫᱤ ᱵᱚᱱ ᱞᱟᱹᱭ ᱫᱟᱲᱮᱭᱟᱜᱼᱟ, ᱡᱮ ᱥᱚᱱᱤᱵᱟᱨ ᱦᱩᱭᱮᱱ, ᱨᱚᱵᱤᱵᱟᱨ ᱦᱩᱭᱮᱱ, ᱱᱚᱝᱠᱟ ᱠᱚ ᱧᱮᱞᱟ ᱡᱮ ᱡᱩᱣᱟᱹᱱ ᱠᱚᱣᱟᱜ ᱱᱤᱛᱚᱜ ᱡᱟᱦᱟᱸ ᱦᱟᱞᱚᱛ ᱥᱮ ᱡᱟᱦᱟᱸ ᱵᱚᱱ ᱧᱮᱞ ᱠᱚᱣᱟ, ᱚᱠᱟᱨᱮ ᱵᱚᱞ ᱮᱱᱮᱡ ᱦᱩᱭᱮᱱ, ᱚᱠᱟᱨᱮ ᱮᱱᱮᱡ ᱥᱮᱨᱮᱧ ᱦᱩᱭᱮᱱ, ᱚᱠᱟᱨᱮ ᱱᱚᱰᱮ ᱥᱴᱮᱡᱽ ᱯᱨᱳᱜᱨᱟᱢ ᱦᱩᱭᱩᱜ ᱠᱟᱱᱟ, ᱛᱚ ᱚᱸᱰᱮ ᱡᱟᱦᱟᱸ ᱞᱮᱠᱟ ᱠᱚ ᱪᱟᱞᱟᱜ ᱠᱟᱱᱟ ᱥᱮ ᱡᱟᱦᱟᱸ ᱞᱮᱠᱟ ᱮᱱᱮᱡ ᱥᱮᱨᱮᱧ ᱦᱩᱭᱩᱜ ᱠᱟᱱᱟ, ᱢᱮᱱᱠᱷᱟᱱ ᱤᱧ ᱫᱚ ᱱᱚᱣᱟ ᱫᱚ ᱵᱟᱹᱧ ᱞᱟᱹᱭᱫᱟ ᱡᱮ ᱮᱱᱮᱡ ᱥᱮᱨᱮᱧ ᱥᱮ ᱚᱸᱰᱮ ᱪᱟᱞᱟᱣ ᱥᱮ ᱵᱚᱞ ᱮᱱᱮᱡ ᱱᱚᱣᱟ ᱫᱚ ᱵᱟᱹᱲᱤᱡ ᱡᱤᱱᱤᱥ ᱠᱟᱱᱟ, ᱫᱚ ᱱᱚᱣᱟ ᱫᱚ ᱵᱟᱹᱧ ᱞᱟᱹᱭᱫᱟ᱾ ᱢᱮᱱ ᱢᱮᱱ ᱛᱮᱱᱟᱜ ᱫᱚ ᱱᱚᱣᱟ ᱠᱟᱱᱟ ᱡᱮ ᱚᱸᱰᱮ ᱚᱠᱟ ᱞᱮᱠᱟ ᱢᱚᱱᱮ ᱩᱨᱤᱡ ᱠᱟᱛᱮ ᱟᱵᱚᱣᱟᱜ ᱚᱱᱟ ᱴᱟᱭᱤᱢ ᱵᱚᱱ ᱵᱟᱲᱟᱭ ᱠᱟᱛᱮ, ᱟᱯᱱᱟᱨ ᱛᱮ ᱵᱟᱲᱟᱭ ᱠᱟᱛᱮ, ᱚᱱᱟ ᱴᱷᱟᱶ ᱯᱟᱸᱡᱟ ᱧᱟᱢ ᱠᱟᱛᱮ ᱚᱠᱟ ᱞᱮᱠᱟ ᱵᱚᱱ ᱥᱮᱴᱮᱨᱚᱜ ᱠᱟᱱᱟ, ᱥᱮᱢ ᱚᱱᱟ ᱡᱤᱱᱤᱥ ᱜᱮ ᱮᱰᱩᱠᱮᱥᱚᱱ ᱨᱮ ᱦᱤᱡᱩᱜ ᱛᱟᱵᱚᱱ ᱢᱟ, ᱡᱮ ᱚᱠᱟ ᱞᱮᱠᱟᱛᱮ ᱚᱸᱰᱮ ᱵᱮᱥᱤ ᱵᱟᱝ ᱪᱟᱞᱟᱣ ᱠᱟᱛᱮ ᱥᱮ ᱱᱚᱰᱮ ᱟᱵᱚ ᱪᱤᱠᱟᱹ ᱞᱮᱠᱟᱛᱮ ᱮᱰᱩᱠᱮᱥᱚᱱ ᱨᱮ ᱚᱱᱟ ᱨᱮᱴ ᱵᱚᱱ ᱵᱟᱹᱲᱛᱤ ᱛᱟᱵᱚᱱᱟ᱾ ᱮᱰᱩᱠᱮᱥᱚᱱ ᱡᱩᱫᱤ ᱟᱵᱚ ᱴᱷᱮᱱ ᱡᱩᱫᱤ ᱵᱟᱝ ᱛᱟᱦᱮᱱᱟ ᱥᱮ ᱠᱳᱣᱟᱞᱤᱴᱤ ᱮᱰᱩᱠᱮᱥᱚᱱ ᱡᱩᱫᱤ ᱵᱟᱝ ᱛᱟᱦᱮᱱᱟ, ᱟᱵᱚᱣᱟᱜ ᱥᱟᱶᱛᱟ ᱦᱚᱸ ᱛᱤᱥ ᱦᱚᱸ ᱵᱟᱝ ᱞᱟᱦᱟ ᱫᱟᱲᱮᱭᱟᱜᱼᱟ᱾ ᱡᱟᱦᱟᱸ ᱛᱤᱱᱟᱹᱜ ᱞᱟᱦᱟ ᱟᱠᱟᱱᱟ, ᱚᱱᱟ ᱞᱟᱹᱜᱤᱫ ᱫᱚ ᱴᱷᱤᱠ ᱜᱮᱭᱟ, ᱢᱮᱱᱠᱷᱟᱱ ᱟᱨᱦᱚᱸ ᱡᱟᱦᱟᱸ ᱠᱚ ᱠᱟᱹᱢᱤ ᱞᱟᱹᱠᱛᱤ ᱠᱟᱱᱟ, ᱚᱱᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱠᱟᱨᱚᱱ ᱮᱰᱩᱠᱮᱥᱚᱱ ᱜᱮ ᱱᱚᱝᱠᱟᱱ ᱢᱤᱫᱴᱮᱱ ᱦᱚᱨᱟ ᱠᱟᱱ ᱛᱟᱵᱚᱱᱟ ᱥᱮ ᱥᱤᱥᱴᱮᱢ ᱠᱟᱱ ᱛᱟᱵᱚᱱᱟ, ᱡᱮ ᱚᱱᱟᱜᱮ ᱟᱵᱚ ᱫᱤᱥᱚᱢ ᱛᱟᱞᱟᱨᱮ ᱵᱷᱮᱜᱟᱨ ᱛᱮ ᱩᱯᱨᱩᱢ ᱢᱮᱱᱴᱮᱱ ᱮ ᱮᱢ ᱫᱟᱲᱮᱭᱟᱵᱚᱱᱟ ᱥᱮ ᱱᱟᱯᱟᱭ ᱠᱷᱚᱱ ᱱᱟᱯᱟᱭ ᱴᱷᱟᱶ ᱨᱮᱵᱚᱱ ᱥᱮᱴᱮᱨ ᱫᱟᱲᱮᱭᱟᱜᱼᱟ᱾ ᱡᱟᱦᱟᱸ ᱛᱤᱱᱟᱹᱜ ᱱᱤᱛᱚᱜ ᱠᱚ ᱵᱟᱲᱟᱭ ᱟᱠᱟᱫ ᱵᱚᱱᱟ ᱥᱮ ᱟᱨᱦᱚᱸ ᱡᱩᱫᱤ ᱠᱚ ᱵᱟᱲᱟᱭ ᱵᱚᱱᱟ, ᱚᱱᱟ ᱫᱚ ᱮᱰᱩᱠᱮᱥᱚᱱ ᱛᱟᱞᱟ ᱛᱮᱜᱮ᱾ ᱟᱵᱚ ᱡᱩᱫᱤ ᱥᱴᱮᱴ ᱥᱮ ᱟᱵᱚᱣᱟᱜ ᱤᱱᱰᱤᱭᱟ ᱤᱫᱤ ᱠᱟᱛᱮ ᱜᱮ ᱡᱩᱫᱤ ᱵᱚᱱ ᱞᱟᱹᱭᱟ ᱥᱮ ᱡᱩᱫᱤ ᱵᱚᱱ ᱵᱟᱲᱟᱭᱟ ᱡᱮ ᱠᱮᱨᱟᱞᱟ ᱢᱤᱫᱴᱮᱱ ᱱᱚᱝᱠᱟᱱ ᱢᱤᱫᱴᱮᱱ ᱥᱴᱮᱴ ᱠᱟᱱᱟ, ᱚᱠᱟ ᱤᱱᱰᱤᱭᱟ ᱨᱮᱱᱟᱜ ᱚᱱᱟ ᱥᱟᱣᱩᱛᱷ ᱳᱭᱮᱥᱴ ᱨᱮ ᱠᱟᱱᱟ, ᱢᱮᱱᱠᱷᱟᱱ ᱠᱮᱨᱟᱞᱟ ᱟᱵᱚ ᱱᱚᱣᱟ ᱠᱟᱨᱚᱱ ᱛᱮᱜᱮ ᱵᱚᱱ ᱵᱟᱲᱟᱭᱮᱫᱟ ᱱᱤᱛᱚᱜ, ᱥᱮ ᱩᱱᱤᱭᱟᱜ ᱧᱩᱛᱩᱢ ᱱᱚᱣᱟ ᱠᱟᱨᱚᱱ ᱛᱮᱜᱮ ᱟᱵᱚᱣᱟᱜ ᱢᱚᱪᱟ ᱨᱮ ᱦᱤᱡᱩᱜ ᱠᱟᱱᱟ, ᱥᱮ ᱠᱮᱨᱟᱞᱟ ᱨᱮᱱᱟᱜ ᱠᱟᱛᱷᱟ ᱡᱩᱫᱤ ᱟᱵᱚ ᱡᱩᱫᱤ ᱵᱚᱱ ᱞᱟᱹᱭᱫᱟ, ᱮᱱᱠᱷᱟᱱ ᱩᱱᱠᱩᱣᱟᱜ ᱟᱵᱚ ᱱᱚᱣᱟ ᱵᱚᱱ ᱵᱩᱡᱷᱟᱹᱣ ᱮᱫᱟ, ᱩᱱᱠᱩᱣᱟᱜ ᱞᱤᱴᱟᱨᱮᱥᱤ ᱡᱟᱦᱟᱸ ᱨᱮᱴ ᱠᱟᱱ ᱛᱟᱠᱚᱣᱟ, ᱚᱱᱟ ᱫᱟᱨᱟᱭ ᱛᱮ ᱩᱱᱠᱩᱣᱟᱜ ᱩᱯᱨᱩᱢ ᱥᱚᱫᱚᱨᱚᱜ ᱠᱟᱱ ᱛᱟᱠᱚᱣᱟ᱾ ᱡᱮᱦᱮᱛᱩ ᱩᱱᱠᱩᱣᱟᱜ ᱞᱤᱴᱟᱨᱮᱥᱤ ᱨᱮᱴ ᱡᱩᱫᱤ ᱵᱚᱱ ᱧᱮᱞᱟ ᱥᱮ 90 ᱮᱵᱟᱵᱷ ᱛᱟᱠᱚ ᱩᱱᱠᱩᱣᱟᱜ, 94, 95 ᱱᱚᱝᱠᱟ ᱟᱥᱯᱟᱥ ᱠᱟᱱ ᱛᱟᱠᱚᱣᱟ᱾ ᱠᱷᱟᱱ ᱚᱱᱠᱟ ᱜᱮ ᱟᱵᱚᱣᱟᱜ ᱦᱚᱸ ᱡᱟᱦᱟᱸ ᱥᱟᱶᱛᱟ ᱢᱮᱱᱟᱜ ᱛᱟᱵᱚᱱᱟ, ᱟᱵᱚᱣᱟᱜ ᱡᱟᱦᱟᱸ ᱟᱯᱱᱟᱨ ᱥᱟᱶᱛᱟ ᱢᱮᱱᱟᱜᱼᱟ, ᱟᱵᱚᱣᱟᱜ ᱥᱟᱶᱦᱮᱫ ᱢᱮᱱᱟᱜ ᱛᱟᱵᱚᱱᱟ, ᱟᱵᱚᱣᱟᱜ ᱪᱤᱠᱤ ᱢᱮᱱᱟᱜ ᱛᱟᱵᱚᱱᱟ, ᱛᱚ ᱚᱱᱟ ᱦᱟᱹᱛᱭᱟᱹᱨ ᱠᱟᱛᱮ ᱜᱮ ᱟᱵᱚ ᱚᱱᱟ ᱞᱤᱴᱟᱨᱮᱥᱤ ᱨᱮᱴ ᱵᱟᱲᱦᱟᱣ ᱦᱩᱭ ᱟᱵᱚᱱᱟ᱾ ᱛᱚᱵᱮ ᱠᱷᱟᱱ ᱜᱮ ᱟᱵᱚ ᱢᱤᱫᱴᱮᱱ ᱥᱟᱶᱛᱟ ᱥᱮ ᱫᱤᱥᱚᱢ ᱨᱮᱱᱟᱜ ᱡᱟᱦᱟᱸ ᱢᱤᱫᱴᱮᱱ ᱢᱩᱠᱠᱷᱚ ᱫᱷᱟᱨᱟ ᱡᱟᱦᱟᱸ ᱵᱚᱱ ᱞᱟᱹᱭᱟ, ᱚᱸᱰᱮ ᱚᱱᱟ ᱟᱵᱚᱣᱟᱜ ᱯᱚᱨᱤᱪᱚᱭ ᱥᱮ ᱟᱵᱚ ᱚᱸᱰᱮ ᱵᱚᱱ ᱥᱮᱴᱮᱨ ᱫᱟᱲᱮᱭᱟᱜᱼᱟ᱾ ᱮᱰᱩᱠᱮᱥᱚᱱ ᱜᱮ ᱟᱵᱚ ᱴᱷᱮᱱ ᱡᱩᱫᱤ ᱵᱟᱝ ᱛᱟᱦᱮᱱᱟ, ᱛᱚ ᱪᱤᱠᱟᱹᱛᱮ ᱚᱸᱰᱮ ᱟᱵᱚ ᱵᱚᱱ ᱥᱮᱴᱮᱨᱚᱜᱼᱟ? ᱢᱮᱱᱠᱷᱟᱱ ᱮᱰᱩᱠᱮᱥᱚᱱ ᱦᱚᱸ ᱱᱤᱛᱚᱜ ᱫᱷᱟᱹᱵᱤᱡ ᱛᱮ ᱡᱟᱦᱟᱸ ᱛᱤᱱᱟᱹᱜ ᱦᱩᱭᱩᱜ ᱠᱟᱱ ᱛᱟᱵᱚᱱᱟ, ᱚᱱᱟ ᱡᱮ ᱥᱮ ᱦᱟᱯᱮᱱ ᱫᱤᱱ ᱨᱮᱦᱚᱸ ᱟᱨᱚ ᱦᱩᱭᱩᱜᱼᱟ, ᱡᱮ ᱮᱠᱮᱱ ᱥᱩᱫᱷᱩ ᱢᱟᱛᱨᱚ ᱚᱱ ᱮᱱ ᱯᱮᱯᱟᱨ ᱨᱮᱫᱚ ᱟᱞᱚ ᱦᱩᱭᱩᱜ ᱛᱟᱵᱚᱱ ᱢᱟ᱾ ᱟᱵᱚ ᱴᱷᱮᱱ ᱚᱱᱟ ᱨᱮᱱᱟᱜ ᱟᱥᱚᱞ ᱡᱟᱦᱟᱸ ᱱᱚᱞᱮᱡᱽ ᱦᱩᱭᱩᱜ ᱫᱚᱨᱠᱟᱨ ᱠᱟᱱᱟ, ᱥᱮ ᱨᱤᱭᱮᱞ ᱡᱟᱦᱟᱸ ᱦᱩᱭᱩᱜ ᱫᱚᱨᱠᱟᱨ ᱠᱟᱱᱟ, ᱚᱱᱟ ᱟᱵᱚ ᱴᱷᱮᱱ ᱛᱟᱦᱮᱱ ᱢᱟ᱾ ᱥᱩᱫᱷᱩ ᱢᱟᱨᱟᱝ ᱢᱟᱨᱟᱝ ᱰᱤᱜᱽᱨᱤ ᱦᱟᱢᱮᱴ ᱥᱮ ᱤᱧ ᱴᱷᱮᱱ ᱫᱚ ᱱᱩᱱᱟᱹᱜ ᱜᱟᱱ ᱥᱟᱨᱴᱤᱯᱷᱤᱠᱮᱴ ᱢᱮᱱᱟᱜ ᱟᱠᱟᱫᱟ, ᱤᱧ ᱫᱚ ᱱᱚᱣᱟ ᱰᱤᱜᱽᱨᱤᱧ ᱠᱚᱨᱟᱣ ᱟᱠᱟᱫᱟ, ᱟᱨ ᱱᱚᱝᱠᱟ ᱫᱚ ᱵᱟᱝ ᱠᱟᱱᱟ᱾ ᱢᱮᱱᱠᱷᱟᱱ ᱟᱵᱚ ᱴᱷᱮᱱ ᱚᱱᱟ ᱛᱟᱦᱮᱸ ᱫᱚᱨᱠᱟᱨ ᱠᱟᱱᱟ, ᱚᱠᱟ ᱫᱚ ᱞᱟᱹᱠᱛᱤᱭᱟᱱᱟᱜ ᱠᱟᱱᱟ᱾ ᱰᱤᱜᱽᱨᱤ ᱫᱚ ᱵᱮᱥᱤ ᱫᱚ ᱵᱟᱭ ᱢᱮᱴᱟᱨ ᱮᱫᱟ ᱱᱚᱰᱮ ᱫᱚ, ᱥᱤᱠᱷᱱᱟᱹᱛ ᱨᱮᱫᱚ᱾ ᱡᱮᱦᱮᱛᱩ ᱟᱵᱚᱣᱟᱜ ᱯᱟᱨᱯᱟᱥ ᱫᱚ ᱠᱟᱱ ᱛᱟᱵᱚᱱᱟ ᱡᱮ ᱰᱤᱜᱽᱨᱤ ᱧᱟᱢ ᱠᱟᱛᱮ ᱢᱤᱫᱴᱮᱱ ᱡᱚᱵ ᱥᱮ ᱢᱤᱫᱴᱮᱱ ᱴᱷᱟᱶ ᱨᱮ ᱪᱟᱞᱟᱣ, ᱱᱚᱝᱠᱟ ᱫᱚ ᱵᱟᱝ ᱠᱟᱱᱟ᱾ ᱮᱰᱩᱠᱮᱥᱚᱱ ᱨᱮᱱᱟᱜ ᱢᱮᱱ ᱯᱟᱨᱯᱟᱥ ᱫᱚ ᱱᱚᱣᱟ ᱠᱟᱱᱟ ᱡᱮ ᱟᱵᱚ ᱡᱟᱛᱮ ᱯᱷᱟᱭᱱᱟᱱᱥᱤᱭᱟᱞᱤ ᱯᱷᱨᱤᱰᱚᱢ ᱵᱚᱱ ᱦᱩᱭ ᱫᱟᱲᱮᱭᱟᱜ ᱢᱟ, ᱟᱨ ᱱᱚᱣᱟ ᱨᱮᱱᱟᱜ ᱡᱟᱦᱟᱸ ᱠᱨᱤᱭᱮᱴᱤᱵᱷᱤᱴᱤ, ᱮᱰᱩᱠᱮᱥᱚᱱ ᱦᱟᱛᱟᱣ ᱟᱵᱚᱱ ᱟᱨ ᱟᱵᱚᱣᱟᱜ ᱡᱟᱦᱟᱸ ᱛᱟᱞᱟᱨᱮ ᱠᱨᱤᱭᱮᱴᱤᱵᱷᱤᱴᱤ ᱢᱮᱱᱟᱜᱼᱟ, ᱚᱱᱟ ᱡᱟᱛᱮ ᱵᱚᱱ ᱯᱟᱥᱱᱟᱣ ᱢᱟ᱾ ᱚᱱᱟᱛᱮ ᱚᱱᱟ ᱩᱭᱦᱟᱹᱨ ᱵᱷᱟᱵᱽᱱᱟ ᱦᱚᱸ ᱵᱟᱝ ᱫᱚᱨᱠᱟᱨ ᱠᱟᱱᱟ᱾ ᱛᱚ ᱚᱱᱟ ᱩᱭᱦᱟᱹᱨ ᱵᱷᱟᱵᱽᱱᱟ ᱨᱮᱦᱚᱸ ᱟᱛᱳ ᱨᱮ ᱟᱵᱚ ᱡᱩᱫᱤ ᱵᱚᱱ ᱧᱮᱞᱟ ᱥᱮ ᱜᱷᱟᱨᱚᱸᱡᱽ ᱨᱮ, ᱱᱤᱛ ᱦᱚᱸ ᱢᱮᱱᱟᱜ ᱜᱮᱭᱟ ᱥᱮ ᱟᱯᱱᱟᱨ ᱟᱯᱱᱟᱨ ᱟᱛᱳ ᱫᱤᱥᱚᱢ ᱠᱚᱨᱮ ᱵᱚᱱ ᱧᱮᱞ ᱜᱮᱭᱟ ᱡᱮ ᱡᱟᱦᱟᱸ ᱛᱤᱱᱟᱹᱜ ᱯᱟᱲᱦᱟᱣ ᱦᱚᱲ ᱢᱮᱱᱟᱜ ᱟᱠᱟᱫ ᱠᱚᱣᱟ, ᱚᱱᱟ ᱠᱷᱚᱱᱟᱜ ᱡᱟᱹᱥᱛᱤ ᱢᱮᱱᱟᱜ ᱠᱚᱣᱟ ᱡᱮ ᱡᱟᱦᱟᱸᱭ ᱵᱟᱠᱚ ᱯᱟᱲᱦᱟᱜ ᱠᱟᱱᱟ᱾ ᱚᱱᱟ ᱨᱮᱴ ᱜᱮ ᱟᱵᱚᱣᱟᱜ ᱡᱟᱹᱥᱛᱤ ᱛᱟᱵᱚᱱᱟ᱾ ᱡᱚᱛᱚ ᱦᱚᱲ ᱡᱩᱫᱤ, ᱤᱧ ᱡᱩᱫᱤ ᱢᱤᱫᱴᱟᱝ ᱟᱛᱳ ᱠᱷᱚᱱ ᱡᱩᱫᱤᱧ ᱦᱤᱡᱩᱜ ᱠᱟᱱᱟ, ᱠᱩᱲᱤ ᱜᱤᱫᱽᱨᱟᱹ ᱡᱩᱫᱤ ᱤᱧ ᱮᱠᱞᱟᱧ ᱯᱟᱲᱦᱟᱜ ᱠᱟᱱᱟ, ᱛᱚ ᱚᱸᱰᱮ ᱟᱨᱚ ᱡᱟᱦᱟᱸ ᱛᱤᱱᱟᱹᱜ ᱠᱩᱲᱤ ᱜᱤᱫᱽᱨᱟᱹ ᱢᱮᱱᱟᱜ ᱠᱚᱣᱟ, ᱛᱚ ᱩᱱᱠᱩᱣᱟᱜ ᱚᱞᱚᱜ ᱯᱟᱲᱦᱟᱣ ᱜᱮ ᱵᱟᱝ ᱦᱩᱭᱩᱜ ᱠᱟᱱᱟ᱾ ᱛᱚ ᱱᱚᱜᱼᱚ ᱱᱚᱣᱟ ᱡᱟᱦᱟᱸ ᱢᱤᱫᱴᱮᱱ ᱯᱷᱤᱜᱟᱨ ᱢᱮᱱᱟᱜ ᱛᱟᱵᱚᱱᱟ, ᱱᱚᱣᱟ ᱪᱮᱧᱡᱽ ᱞᱟᱹᱠᱛᱤᱜ ᱠᱟᱱᱟ᱾ ᱟᱨ ᱟᱭᱳ ᱵᱟᱵᱟ ᱦᱚᱸ ᱱᱚᱣᱟ ᱨᱮ ᱜᱚᱲᱚ ᱛᱟᱦᱮᱱ ᱠᱟᱱᱟ, ᱥᱮ ᱩᱱᱠᱩᱣᱟᱜ ᱦᱚᱸ ᱢᱤᱫᱴᱮᱱ ᱵᱷᱟᱭᱴᱟᱞ ᱨᱳᱞ ᱛᱟᱦᱮᱱ ᱠᱟᱱᱟ ᱡᱮ ᱢᱤᱫᱴᱮᱱ ᱜᱤᱫᱽᱨᱟᱹ ᱩᱱᱤ ᱥᱚᱴᱷᱤᱠ ᱮᱰᱩᱠᱮᱥᱚᱱ ᱚᱠᱟ ᱞᱮᱠᱟᱛᱮ ᱧᱟᱢ ᱮᱫᱟᱭ᱾ ᱱᱚᱝᱠᱟ ᱦᱚᱸ ᱯᱷᱮᱥ ᱵᱟᱲᱟ ᱦᱩᱭ ᱠᱟᱱᱟ ᱡᱮ ᱚᱲᱟᱜ ᱠᱚᱨᱮ ᱱᱚᱝᱠᱟ ᱠᱚ ᱞᱟᱹᱭᱟ, "ᱵᱤᱴᱤ ᱥᱮ ᱵᱮᱴᱟ, ᱟᱢ ᱫᱚ ᱠᱳᱱᱳ ᱨᱚᱠᱚᱢ ᱛᱮ ᱢᱮᱴᱨᱤᱠ ᱛᱮ ᱯᱟᱥ ᱢᱮᱥᱮ, ᱚᱱᱟ ᱛᱟᱭᱚᱢ ᱫᱚ ᱟᱢ ᱫᱚ ᱡᱟᱶᱟᱭ ᱢᱮᱭᱟᱞᱮ ᱥᱮ ᱮᱴᱟᱜ ᱦᱚᱲᱟᱜ ᱚᱲᱟᱜ ᱮᱢ ᱪᱟᱞᱟᱜᱼᱟ, ᱟᱨ ᱵᱟᱝᱠᱷᱟᱱ ᱢᱟ ᱟᱢ ᱵᱟᱵᱟᱣᱟᱜ ᱥᱚᱢᱯᱚᱛᱛᱤ ᱥᱮ ᱦᱟᱥᱟ ᱡᱟᱭᱜᱟ ᱢᱟ ᱢᱮᱱᱟᱜ ᱜᱮᱭᱟ, ᱟᱢ ᱫᱚ ᱪᱟᱥ ᱠᱟᱛᱮ ᱮᱢ ᱡᱚᱢᱟ᱾" ᱱᱚᱰᱮ ᱫᱚ ᱡᱮᱱᱰᱟᱨ ᱫᱚ ᱵᱟᱭ ᱢᱮᱴᱟᱨ ᱨᱟᱜ ᱮᱫᱟ, ᱥᱮ ᱠᱩᱲᱤ ᱜᱤᱫᱽᱨᱟᱹ ᱢᱮᱛᱟᱭ ᱠᱟᱱᱟᱭ ᱥᱮ ᱠᱚᱲᱟ ᱜᱤᱫᱽᱨᱟᱹ ᱢᱮᱛᱟᱭ ᱠᱟᱱᱟ, ᱢᱮᱱᱠᱷᱟᱱ ᱱᱚᱝᱠᱟ ᱞᱟᱹᱭᱟᱠᱚ᱾ ᱛᱚ ᱱᱚᱜᱼᱚᱭ ᱡᱮ ᱜᱤᱫᱽᱨᱟᱹ ᱩᱢᱮᱨ ᱨᱮᱜᱮ ᱩᱱᱤᱭᱟᱜ ᱡᱟᱦᱟᱸ ᱢᱤᱫᱴᱮᱱ ᱛᱷᱚᱴ ᱯᱨᱚᱥᱮᱥ ᱡᱟᱦᱟᱸ ᱛᱟᱦᱮᱱ ᱠᱟᱱ ᱛᱟᱭᱟ ᱥᱮ ᱛᱷᱤᱝᱠᱤᱝ ᱞᱮᱵᱮᱞ, ᱛᱚ ᱚᱸᱰᱮ ᱫᱚ ᱟᱵᱚ ᱫᱚ ᱢᱤᱫᱴᱮᱱ ᱵᱟᱣᱩᱱᱰᱟᱨᱤ ᱵᱚᱱ ᱵᱮᱱᱟᱣᱟᱭ ᱠᱟᱱᱟ᱾ ᱛᱚ ᱱᱚᱝᱠᱟ ᱫᱚ ᱟᱞᱚ ᱦᱩᱭᱩᱜ ᱢᱟ ᱡᱮ ᱟᱵᱚ ᱫᱚ ᱯᱞᱟᱴᱯᱷᱚᱨᱢ ᱦᱚᱸᱵᱚᱱ ᱛᱮᱭᱟᱨ ᱢᱟ, ᱟᱨ ᱚᱱᱟ ᱯᱞᱟᱴᱯᱷᱚᱨᱢ ᱨᱮ ᱚᱠᱟ ᱞᱮᱠᱟᱛᱮ ᱟᱵᱚᱣᱟᱜ ᱴᱮᱞᱮᱱᱴ ᱥᱮ ᱟᱵᱚᱣᱟᱜ ᱡᱟᱦᱟᱸ ᱠᱨᱤᱭᱮᱴᱤᱵᱷᱤᱴᱤ, ᱚᱱᱟ ᱚᱠᱟ ᱞᱮᱠᱟ ᱛᱮᱵᱚᱱ ᱩᱫᱩᱜ ᱥᱚᱫᱚᱨᱟ, ᱚᱱᱟ ᱫᱚ ᱵᱟᱱᱟᱨ ᱜᱮ ᱢᱮᱴᱟᱨ ᱠᱟᱱᱟ᱾ ᱟᱵᱚ ᱡᱩᱫᱤ ᱵᱚᱱ ᱞᱟᱹᱭᱟ, ᱢᱤᱫᱴᱮᱱ ᱪᱮᱬᱮ ᱡᱩᱫᱤ ᱩᱰᱟᱹᱜ ᱟᱭ, ᱩᱱᱤᱭᱟᱜ ᱤᱞ ᱟᱨ ᱯᱷᱟᱹᱠᱲᱟᱹᱜ ᱛᱟᱦᱮᱸ ᱠᱟᱛᱮ ᱨᱮᱦᱚᱸ ᱩᱱ ᱨᱮᱜᱮ ᱩᱰᱟᱹᱜ ᱟᱭ ᱡᱚᱠᱷᱚᱱ ᱚᱣᱟᱝ ᱛᱟᱦᱮᱱᱟ᱾ ᱩᱱᱤ ᱴᱷᱮᱱ ᱡᱩᱫᱤ ᱚᱣᱟᱝ ᱜᱮ ᱡᱩᱫᱤ ᱵᱟᱝ ᱛᱟᱦᱮᱱᱟ, ᱩᱱᱤ ᱤᱞ ᱟᱨ ᱯᱷᱟᱹᱠᱲᱟᱹᱜ ᱛᱟᱦᱮᱸ ᱠᱟᱛᱮ ᱪᱮᱫ ᱮ ᱪᱤᱠᱟᱹᱭᱟ? ᱟᱵᱚᱣᱟᱜ ᱦᱚᱸ ᱚᱱᱠᱟᱜᱮ ᱮᱰᱩᱠᱮᱥᱚᱱᱟᱞ ᱡᱩᱫᱤ ᱯᱞᱟᱴᱯᱷᱚᱨᱢ ᱡᱩᱫᱤ ᱛᱟᱦᱮᱱ ᱠᱟᱱ ᱛᱟᱵᱚᱱᱟ, ᱮᱱᱠᱷᱟᱱ ᱚᱱᱟᱨᱮ ᱥᱮᱴᱮᱨᱚᱜᱼᱟᱭ ᱪᱤᱠᱟᱹᱛᱮ? ᱟᱨ ᱚᱠᱚᱭ ᱠᱚᱵᱚᱱ ᱥᱮᱴᱮᱨᱚᱜᱼᱟ, ᱩᱱᱠᱩ ᱦᱚᱸ ᱚᱸᱰᱮ ᱥᱮᱢ ᱨᱳᱞ ᱞᱟᱹᱠᱛᱤ ᱠᱟᱱ ᱛᱟᱠᱚᱣᱟ᱾ ᱛᱚ ᱱᱚᱣᱟ ᱨᱮᱦᱚᱸ ᱡᱩᱫᱤ ᱵᱚᱱ ᱧᱮᱞᱟ ᱟᱨᱚ, ᱯᱨᱤᱡᱟᱨᱵᱷᱤᱝ ᱨᱮᱱᱟᱜ ᱡᱟᱦᱟᱸ ᱠᱟᱛᱷᱟ ᱦᱤᱡᱩᱜ ᱠᱟᱱᱟ ᱥᱟᱱᱛᱟᱞᱤ ᱞᱤᱴᱟᱨᱮᱪᱟᱨ ᱨᱮᱱᱟᱜ ᱥᱮ ᱥᱟᱱᱛᱟᱲᱤ ᱥᱟᱶᱦᱮᱫ ᱨᱮᱱᱟᱜ, ᱢᱤᱫᱴᱮᱱ ᱨᱤᱭᱮᱞ ᱮᱠᱡᱟᱢᱯᱮᱞ ᱫᱚ ᱱᱚᱣᱟ ᱦᱩᱭ ᱫᱟᱲᱮᱭᱟᱜᱼᱟ ᱡᱮ ᱢᱤᱫᱴᱮᱱ ᱞᱟᱹᱲᱦᱟᱹᱭ ᱛᱟᱞᱟᱛᱮ ᱥᱮ ᱡᱟᱦᱟᱸ ᱛᱤᱱᱟᱹᱜ ᱜᱟᱶᱛᱟ ᱢᱮᱱᱟᱜ ᱟᱠᱟᱫ ᱛᱟᱵᱚᱱᱟ ᱥᱮ ᱟᱹᱭᱩᱨᱤᱭᱟᱹ ᱠᱚ ᱚᱠᱚᱭ ᱠᱚ ᱢᱮᱱᱟᱜ ᱟᱠᱟᱫ ᱛᱟᱵᱚᱱᱟ ᱥᱮ ᱚᱠᱚᱭ ᱠᱚᱫᱚ ᱟᱹᱠᱤᱞᱟᱱ ᱠᱚ ᱢᱮᱱᱟᱜ ᱠᱚᱣᱟ, ᱡᱮ ᱢᱤᱢᱤᱫᱴᱟᱝ ᱴᱷᱟᱶ ᱨᱮ ᱥᱮ ᱢᱤᱢᱤᱫᱴᱟᱝ ᱥᱠᱩᱞ ᱠᱚᱞᱮᱡᱽ ᱨᱮ ᱛᱤᱱᱟᱹᱜ ᱞᱟᱹᱲᱦᱟᱹᱭ ᱠᱟᱛᱮ ᱚᱸᱰᱮ ᱥᱟᱱᱛᱟᱲᱤ ᱯᱟᱹᱨᱥᱤ ᱥᱮ ᱥᱟᱵᱡᱮᱠᱴ ᱞᱮᱠᱟᱛᱮ ᱚᱸᱰᱮ ᱪᱟᱹᱞᱩᱜ ᱠᱟᱱᱟ᱾ ᱡᱩᱫᱤ ᱟᱵᱚ UPSC ᱨᱮᱱᱟᱜ ᱡᱩᱫᱤ ᱠᱟᱛᱷᱟ ᱡᱩᱫᱤ ᱵᱚᱱ ᱞᱟᱹᱭᱟ ᱥᱮ, ᱚᱸᱰᱮ ᱫᱚ ᱢᱤᱫ ᱫᱤᱱ ᱛᱮᱫᱚ ᱵᱟᱝ ᱪᱟᱞᱟᱣ ᱠᱟᱱᱟ ᱥᱮ ᱢᱤᱫ ᱫᱤᱱ ᱛᱮᱫᱚ ᱵᱟᱝ ᱪᱟᱞᱟᱜ ᱠᱟᱱ ᱛᱟᱵᱚᱱᱟ ᱡᱮ ᱟᱞᱮᱭᱟᱜ ᱫᱚ ᱚᱱᱟ ᱫᱚ ᱥᱟᱵᱡᱮᱠᱴ ᱠᱟᱱ ᱛᱟᱞᱮᱭᱟ, ᱱᱚᱜᱼᱚᱭ ᱱᱚᱣᱟ ᱛᱮᱫᱚ ᱮᱠᱡᱟᱢ ᱦᱟᱛᱟᱣ ᱯᱮ ᱥᱮ ᱟᱞᱮ ᱫᱚ ᱱᱚᱣᱟ ᱛᱮ ᱡᱟᱛᱮ ᱞᱮ ᱚᱞ ᱫᱟᱲᱮᱭᱟᱜ ᱢᱟ᱾ ᱱᱤᱛ ᱦᱟᱹᱵᱤᱡ ᱛᱮ ᱟᱵᱚ ᱵᱚᱱ ᱧᱮᱞᱟ ᱡᱮ UPSC ᱨᱮ ᱯᱨᱤᱵᱷᱤᱭᱟᱥ ᱤᱭᱟᱨ ᱨᱮᱱᱟᱜ ᱠᱚᱥᱪᱮᱱ ᱵᱟᱵᱚᱱ ᱧᱟᱢᱟ᱾ ᱪᱮᱫᱟᱜ ᱵᱟᱵᱚᱱ ᱧᱟᱢ ᱮᱫᱟ? ᱱᱚᱣᱟ ᱠᱟᱨᱚᱱ ᱛᱮᱜᱮ ᱵᱟᱵᱚᱱ ᱧᱟᱢ ᱮᱫᱟ, ᱟᱵᱚᱣᱟᱜ ᱥᱟᱵᱡᱮᱠᱴ ᱛᱟᱞᱟᱛᱮ ᱚᱠᱚᱭ ᱦᱚᱸ ᱵᱟᱠᱚ ᱚᱞ ᱯᱟᱲᱦᱟᱜ ᱠᱟᱱᱟ᱾ ᱚᱞ ᱯᱟᱲᱦᱟᱜ ᱠᱟᱱ ᱨᱮᱦᱚᱸ ᱠᱚ, ᱢᱮᱱᱠᱷᱟᱱ ᱠᱳᱣᱟᱞᱤᱴᱤ ᱟᱵᱚ ᱴᱷᱮᱱ ᱵᱟᱝ ᱛᱟᱦᱮᱱ ᱠᱟᱱᱟ᱾ ᱚᱱᱟ ᱠᱳᱣᱟᱞᱤᱴᱤ ᱥᱩᱫᱷᱩ ᱢᱟᱛᱨᱚ ᱡᱮ ᱥᱟᱱᱛᱟᱲᱤ ᱥᱟᱶᱦᱮᱫ ᱯᱟᱲᱦᱟᱣ ᱠᱟᱛᱮ ᱜᱮ ᱚᱱᱟ ᱴᱷᱟᱶ ᱨᱮ ᱪᱟᱞᱟᱣ ᱜᱟᱱᱚᱜᱼᱟ, ᱱᱚᱝᱠᱟ ᱫᱚ ᱵᱟᱝ ᱠᱟᱱᱟ᱾ ᱢᱮᱱᱠᱷᱟᱱ ᱤᱧᱟᱹᱜ ᱢᱮᱱ ᱛᱮᱭᱟᱜ ᱫᱚ ᱱᱚᱣᱟ ᱦᱚᱸ ᱵᱟᱝ ᱠᱟᱱᱟ ᱡᱮ ᱥᱟᱱᱛᱟᱲᱤ ᱨᱮᱱᱟᱜ ᱵᱤᱨᱳᱫᱷ ᱨᱤᱧ ᱞᱟᱹᱭ ᱮᱫᱟ ᱥᱮ ᱱᱚᱣᱟ ᱫᱚ ᱚᱞᱚᱜ ᱯᱟᱲᱦᱟᱣ ᱵᱟᱝ ᱞᱟᱹᱠᱛᱤᱜ ᱠᱟᱱᱟ᱾ ᱟᱵᱚᱣᱟᱜ ᱫᱷᱟᱨᱮ ᱯᱟᱥᱮ ᱨᱮ ᱚᱠᱟ ᱜᱮ ᱦᱩᱭᱩᱜ ᱠᱟᱱ ᱛᱟᱵᱚᱱᱟ, ᱛᱟᱦᱮ ᱡᱟᱦᱟᱸ ᱜᱮ ᱦᱩᱭᱮᱱ, ᱚᱱᱟ ᱦᱚᱸᱵᱚᱱ ᱢᱮᱫ ᱞᱩᱛᱩᱨᱟᱜ ᱢᱟ᱾ ᱟᱵᱚ ᱫᱚ ᱢᱟᱱᱮ ᱱᱚᱝᱠᱟ ᱫᱚ ᱟᱞᱚᱵᱚᱱ ᱦᱩᱭᱩᱜ ᱢᱟ ᱡᱮ ᱤᱧ ᱫᱚ ᱦᱚᱨ ᱦᱚᱨ ᱛᱤᱧ ᱪᱟᱞᱟᱜ ᱠᱟᱱᱟ ᱥᱮ ᱢᱤᱫᱴᱮᱱ ᱦᱚᱨ ᱛᱟᱲᱟᱢ ᱨᱮᱱᱟᱜ ᱤᱧᱟᱹᱜ ᱟᱹᱭᱫᱟᱹᱨ ᱢᱮᱱᱟᱜ ᱛᱤᱧᱟᱹ, ᱤᱧᱟᱹᱜ ᱦᱚᱠ ᱢᱮᱱᱟᱜ ᱛᱤᱧᱟᱹ, ᱤᱧᱟᱹᱜ ᱚᱱᱟ ᱰᱟᱦᱟᱨᱤᱧ ᱧᱟᱢ ᱠᱟᱫᱟ, ᱤᱧ ᱫᱚᱧ ᱛᱟᱲᱟᱢ ᱤᱫᱤᱭᱟ᱾ ᱤᱧᱟᱹᱜ ᱞᱟᱦᱟ ᱥᱮᱫ ᱨᱮ ᱪᱮᱫ ᱦᱩᱭᱩᱜ ᱠᱟᱱᱟ, ᱛᱟᱭᱚᱢ ᱥᱮᱫ ᱨᱮ ᱪᱮᱫ ᱦᱤᱡᱩᱜ ᱠᱟᱱᱟ, ᱥᱮ ᱥᱟᱭᱤᱰ ᱛᱮᱜᱮ ᱤᱧ ᱢᱤᱫᱴᱮᱱ ᱜᱟᱹᱲᱤ ᱨᱮ ᱦᱮᱡ ᱠᱟᱛᱮ ᱡᱩᱫᱤ ᱴᱷᱚᱠᱟᱣ ᱜᱮᱡᱮᱨ ᱦᱚᱴᱚ ᱠᱟᱱ ᱠᱟᱱᱟᱭ, ᱤᱧ ᱫᱚ ᱚᱱᱟ ᱫᱚ ᱵᱟᱹᱧ ᱧᱮᱞ ᱮᱫᱟ, ᱱᱚᱝᱠᱟ ᱫᱚ ᱟᱞᱚᱵᱚᱱ ᱦᱩᱭᱩᱜ ᱢᱟ᱾ ᱟᱵᱚ ᱫᱚ ᱥᱟᱱᱛᱟᱲᱤ ᱫᱚ ᱱᱚᱝᱠᱟᱱ ᱢᱤᱫᱴᱮᱱ ᱡᱤᱱᱤᱥ ᱠᱟᱱ ᱛᱟᱵᱚᱱᱟ ᱥᱮ ᱱᱚᱝᱠᱟᱱ ᱥᱟᱶᱦᱮᱫ ᱟᱨ ᱥᱟᱵᱡᱮᱠᱴ ᱠᱟᱱ ᱛᱟᱵᱚᱱᱟ, ᱚᱱᱟ ᱫᱚ ᱟᱵᱚ ᱦᱟᱹᱛᱭᱟᱹᱨ ᱵᱮᱱᱟᱣ ᱠᱟᱛᱮ ᱢᱟᱨᱟᱝ ᱠᱷᱚᱱ ᱢᱟᱨᱟᱝ ᱴᱷᱟᱶ ᱨᱮᱵᱚᱱ ᱪᱟᱞᱟᱣ ᱫᱟᱲᱮᱭᱟᱜᱼᱟ᱾ ᱵᱮᱥᱤᱠ ᱡᱩᱫᱤ ᱠᱚᱱᱥᱮᱯᱴ ᱟᱵᱚ ᱴᱷᱮᱱ ᱡᱩᱫᱤ ᱠᱞᱤᱭᱟᱨ ᱛᱟᱦᱮᱱᱟ ᱥᱮ, ᱡᱩᱫᱤ ᱮᱴᱟᱜ ᱥᱟᱵᱡᱮᱠᱴ ᱨᱮᱱᱟᱜ ᱡᱩᱫᱤ ᱵᱚᱱ ᱞᱟᱹᱭᱟ, ᱛᱟᱛᱮ ᱚᱱᱟ ᱫᱚ ᱮᱛᱷᱤᱠᱥ ᱦᱩᱭᱮᱱ, ᱥᱳᱥᱤᱭᱳᱞᱚᱡᱤ ᱦᱩᱭᱮᱱ, ᱤᱱᱴᱟᱨᱱᱮᱥᱱᱟᱞ ᱨᱤᱞᱮᱥᱚᱱᱥᱤᱯ ᱦᱩᱭᱮᱱ, ᱛᱟᱨᱯᱚᱨ ᱦᱤᱥᱴᱨᱤ, ᱡᱤᱭᱳᱜᱨᱟᱯᱷᱤ, ᱯᱚᱞᱤᱴᱤ, ᱱᱚᱣᱟ ᱠᱚᱨᱮᱱᱟᱜ ᱵᱮᱥᱤᱠ ᱡᱩᱫᱤ ᱟᱵᱚ ᱴᱷᱮᱱ ᱡᱩᱫᱤ ᱛᱟᱦᱮᱱᱟ ᱥᱮ, ᱮᱱᱠᱷᱟᱱ ᱟᱵᱚ ᱚᱱᱟ ᱥᱤᱥᱮᱴ ᱦᱩᱭᱮᱱ, ᱯᱨᱤᱞᱤᱢᱥ ᱦᱩᱭᱮᱱ, ᱚᱱᱟ ᱪᱟᱞᱟᱣ ᱠᱟᱛᱮ ᱟᱵᱚ ᱢᱮᱱᱥ ᱨᱮ ᱟᱵᱚ ᱥᱟᱱᱛᱟᱞᱤ ᱚᱱᱟ ᱦᱟᱛᱟᱣ ᱠᱟᱛᱮ ᱚᱱᱟ IAS ᱦᱩᱭᱮᱱ, IPS ᱦᱩᱭᱮᱱ, IRS ᱦᱩᱭᱮᱱ, IFS ᱦᱩᱭᱮᱱ, ᱚᱱᱟ ᱴᱷᱟᱶ ᱨᱮ ᱟᱵᱚ ᱵᱚᱱ ᱪᱟᱞᱟᱣ ᱫᱟᱲᱮᱭᱟᱜᱼᱟ᱾ ᱢᱮᱱᱠᱷᱟᱱ ᱟᱵᱚᱣᱟᱜ ᱥᱟᱱᱛᱟᱲ ᱡᱟᱦᱟᱸ ᱠᱚᱢᱤᱭᱩᱱᱤᱴᱤ ᱢᱮᱱᱟᱜ ᱛᱟᱵᱚᱱᱟ, ᱚᱱᱟ ᱠᱚ ᱴᱷᱟᱶ ᱨᱮ ᱛᱤᱱᱟᱹᱜ ᱵᱚᱱ ᱥᱮᱴᱮᱨᱚᱜ ᱠᱟᱱᱟ? ᱥᱩᱫᱷᱩ ᱢᱟᱛᱨᱚ ᱟᱵᱚ ᱫᱚ ᱱᱚᱣᱟ ᱜᱮᱵᱚᱱ ᱩᱭᱦᱟᱹᱨ ᱮᱫᱟ, ᱤᱧ ᱫᱚ ᱥᱟᱱᱛᱟᱲᱤᱧ ᱯᱟᱲᱦᱟᱜ ᱠᱟᱱᱟ ᱥᱮ ᱥᱟᱶᱦᱮᱫ ᱤᱧ ᱠᱟᱞᱪᱟᱨ ᱮᱫᱟ ᱥᱮ ᱱᱚᱣᱟᱧ ᱞᱟᱲᱪᱟᱲ ᱮᱫᱟ, ᱤᱧᱟᱹᱜ ᱡᱟᱦᱟᱸ ᱵᱟᱣᱩᱱᱰᱟᱨᱤ, ᱤᱧ ᱫᱚ ᱥᱤᱠᱷᱱᱟᱹᱛ ᱥᱮ ᱢᱟᱪᱮᱫ ᱨᱮᱜᱮᱧ ᱛᱟᱦᱮᱱᱟ᱾ ᱢᱮᱱᱠᱷᱟᱱ ᱱᱚᱝᱠᱟ ᱛᱮᱫᱚ ᱟᱨ ᱛᱤᱱ ᱫᱤᱱ ᱪᱟᱞᱟᱜ ᱛᱟᱵᱚᱱᱟ? ᱥᱮ ᱱᱚᱝᱠᱟ ᱛᱮᱫᱚ ᱵᱟᱝ ᱠᱟᱱᱟ᱾ ᱡᱷᱚᱛᱚ ᱡᱟᱦᱟᱸ ᱛᱤᱱᱟᱹᱜ ᱜᱮ ᱯᱷᱤᱞᱰ ᱢᱮᱱᱟᱜ ᱟᱠᱟᱫᱟ, ᱡᱷᱚᱛᱚ ᱯᱷᱤᱞᱰ ᱨᱮᱜᱮ ᱟᱵᱚᱣᱟᱜ ᱡᱟᱦᱟᱸ ᱨᱤᱯᱨᱮᱡᱮᱱᱴᱮᱴᱤᱵᱷ ᱠᱚ ᱢᱮᱱᱟᱜ ᱠᱚᱣᱟ, ᱚᱸᱰᱮ ᱪᱟᱞᱟᱣ ᱫᱚᱨᱠᱟᱨ ᱠᱟᱱᱟ᱾ ᱛᱚ ᱱᱤᱛᱚᱜ ᱡᱩᱫᱤ ᱟᱵᱚ ᱡᱩᱫᱤ UPSC ᱨᱮᱱᱟᱜ ᱡᱟᱦᱟᱸ ᱠᱟᱛᱷᱟᱧ ᱱᱚᱰᱮᱧ ᱨᱚᱲ ᱠᱮᱫᱟ ᱥᱮ ᱞᱟᱹᱭ ᱠᱮᱫᱟ, ᱟᱵᱚ ᱡᱩᱫᱤ ᱚᱱᱟ ᱡᱩᱫᱤ ᱵᱟᱵᱚᱱ ᱚᱞᱟ ᱥᱮ ᱚᱱᱟ ᱡᱟᱭᱜᱟ ᱨᱮ ᱡᱩᱫᱤ ᱵᱟᱵᱚᱱ ᱥᱮᱴᱮᱨᱚᱜᱼᱟ, ᱛᱚ ᱚᱱᱟ ᱥᱟᱱᱛᱟᱲᱤ ᱯᱟᱹᱨᱥᱤ ᱥᱮ ᱥᱟᱵᱡᱮᱠᱴ ᱞᱮᱠᱟᱛᱮ ᱚᱸᱰᱮ ᱟᱨ ᱛᱤᱱ ᱫᱤᱱ ᱛᱟᱦᱮᱱᱟ? ᱦᱩᱭ ᱦᱚᱸᱛᱚ ᱫᱟᱲᱮᱭᱟᱜᱼᱟ ᱜᱟᱯᱟᱱᱟᱜ ᱫᱤᱱ ᱨᱮᱠᱚ ᱢᱮᱛᱟ ᱵᱚᱱᱟ, ᱟᱯᱮ ᱨᱮᱱ ᱢᱟ ᱚᱞ ᱠᱚᱜᱮ ᱟᱨ ᱱᱚᱣᱟ ᱨᱮᱱ ᱱᱚᱣᱟ ᱴᱷᱟᱶ ᱨᱮ ᱦᱮᱡ ᱠᱟᱛᱮ ᱜᱮ ᱚᱠᱚᱭ ᱦᱚᱸ ᱵᱟᱹᱱᱩᱜ ᱠᱚᱣᱟ, ᱛᱚ ᱛᱟᱦᱮᱸ ᱫᱚᱦᱚ ᱠᱟᱛᱮ ᱫᱚᱞᱮ ᱪᱤᱠᱟᱹᱭᱟ ᱚᱸᱰᱮ? ᱟᱨ ᱛᱤᱱᱟᱹᱜ ᱫᱤᱱ ᱚᱸᱰᱮ ᱠᱚ ᱡᱚᱜᱟᱣ ᱛᱟᱵᱚᱱᱟ? ᱛᱚ ᱚᱱᱟ ᱠᱚ ᱦᱩᱭᱩᱜ ᱠᱟᱱᱟ ᱡᱮ ᱚᱸᱰᱮ ᱚᱠᱟ ᱞᱮᱠᱟ ᱛᱮᱵᱚᱱ ᱥᱮᱴᱮᱨᱚᱜᱼᱟ᱾ ᱢᱮᱢᱮᱱ ᱛᱮᱱᱟᱜ ᱫᱚ ᱱᱚᱣᱟ ᱠᱟᱱᱟ ᱡᱮ ᱱᱚᱝᱠᱟ ᱫᱚ ᱟᱞᱚᱵᱚᱱ ᱵᱩᱡᱷᱟᱹᱣ ᱢᱟ ᱤᱧᱟᱹᱜ ᱫᱚ ᱡᱮ ᱥᱟᱱᱛᱟᱲᱤ ᱯᱟᱹᱨᱥᱤ ᱨᱮᱱᱟᱜ ᱵᱤᱨᱳᱫᱷ ᱨᱤᱧ ᱞᱟᱹᱭ ᱮᱫᱟ, ᱥᱮ ᱚᱱᱟ ᱚᱠᱟ ᱞᱮᱠᱟᱛᱮ ᱪᱟᱞᱟᱣ ᱠᱟᱛᱮ ᱚᱱᱟ ᱫᱚ ᱯᱟᱲᱦᱟᱣ ᱠᱟᱛᱮ ᱥᱮ ᱚᱸᱰᱮ ᱥᱮᱴᱮᱨᱚᱜ ᱥᱮ ᱮᱴᱟᱜ ᱥᱟᱵᱡᱮᱠᱴ ᱨᱮᱱᱟᱜ ᱠᱟᱛᱷᱟᱧ ᱞᱟᱹᱭ ᱮᱫᱟ ᱡᱮ ᱚᱱᱟ ᱵᱚᱱ ᱯᱟᱲᱦᱟᱣ ᱢᱟ, ᱱᱚᱝᱠᱟ ᱫᱚ ᱵᱟᱝ ᱠᱟᱱᱟ᱾ ᱡᱮ ᱯᱟᱥᱟᱯᱟᱥᱤ ᱡᱟᱦᱟᱸ ᱜᱮ ᱦᱩᱭᱩᱜ ᱠᱟᱱᱟ ᱚᱱᱟ ᱦᱚᱸᱵᱚᱱ ᱥᱮᱴᱮᱨᱚᱜ ᱢᱟ᱾ ᱦᱚᱞᱟᱱᱚᱜ ᱡᱟᱦᱟᱸ ᱱᱚᱰᱮ ᱡᱟᱦᱟᱸ ᱜᱟᱞᱚᱪ ᱟᱠᱷᱲᱟ ᱛᱟᱦᱮᱸ ᱠᱟᱱᱟ ᱥᱮ ᱜᱚᱢᱠᱮ ᱠᱚ ᱡᱟᱦᱟᱸ ᱠᱚᱠᱚ ᱞᱟᱹᱭᱟᱫ ᱵᱚᱱᱟ ᱟᱵᱚ, ᱡᱮ ᱟᱵᱚᱣᱟᱜ ᱡᱟᱦᱟᱸ ᱥᱟᱶᱛᱟ ᱨᱮ ᱢᱮᱱᱟᱜ ᱟᱠᱟᱫᱟ ᱥᱮ ᱡᱟᱦᱟᱸ ᱛᱤᱱᱟᱹᱜ ᱚᱞ ᱛᱚᱞ ᱦᱩᱭᱩᱜ ᱠᱟᱱᱟ, ᱚᱱᱟ ᱮᱴᱟᱜ ᱯᱟᱹᱨᱥᱤ ᱛᱮ ᱟᱨᱦᱚᱸ ᱪᱤᱠᱟᱹ ᱛᱮᱵᱚᱱ ᱛᱚᱨᱡᱚᱢᱟᱭᱟ ᱥᱮ ᱟᱵᱚᱣᱟᱜ ᱚᱠᱟ ᱞᱮᱠᱟ ᱛᱮᱵᱚᱱ ᱵᱟᱲᱟᱭ ᱦᱚᱪᱚ ᱠᱚᱣᱟ᱾ ᱥᱩᱫᱷᱩ ᱛᱚᱨᱡᱚᱢᱟ ᱫᱚ ᱱᱚᱣᱟ ᱫᱚ ᱵᱟᱝ ᱠᱟᱱᱟ ᱡᱮ ᱥᱩᱫᱷᱩ ᱟᱵᱚ ᱮᱴᱟᱜ ᱦᱚᱲᱟᱜ ᱟᱹᱜᱩ ᱠᱟᱛᱮ ᱟᱵᱚᱣᱟᱜ ᱨᱮᱵᱚᱱ ᱟᱹᱜᱩᱭᱟ, ᱱᱚᱣᱟ ᱦᱚᱸ ᱠᱟᱱᱟ ᱡᱮ ᱟᱵᱚᱣᱟᱜ ᱚᱠᱟ ᱞᱮᱠᱟᱛᱮ ᱩᱱᱠᱩ ᱵᱚᱱ ᱵᱟᱲᱟᱭ ᱦᱚᱪᱚ ᱠᱚᱣᱟ᱾ ᱛᱚ ᱵᱟᱲᱟᱭ ᱨᱮᱱᱟᱜ ᱢᱤᱫᱴᱮᱱ ᱜᱮ ᱢᱟᱫᱽᱫᱷᱚᱢ ᱠᱟᱱᱟ ᱡᱮ ᱟᱵᱚ ᱩᱱᱠᱩᱣᱟᱜ ᱜᱮ ᱵᱟᱲᱟᱭ ᱦᱩᱭ ᱟᱵᱚᱱᱟ᱾ ᱩᱱᱠᱩᱣᱟᱜ ᱵᱟᱲᱟᱭ ᱨᱮᱱᱟᱜ ᱥᱮ ᱩᱱᱠᱩ ᱥᱟᱶᱛᱮ ᱠᱚᱢᱤᱭᱩᱱᱤᱠᱮᱥᱚᱱ ᱨᱮᱱᱟᱜ ᱢᱤᱫᱴᱮᱱ ᱜᱮ ᱦᱚᱨᱟ ᱛᱟᱦᱮᱱ ᱠᱟᱱᱟ ᱡᱮ ᱩᱱᱠᱩᱣᱟᱜ ᱞᱮᱝᱜᱩᱭᱮᱡᱽ ᱦᱩᱭᱮᱱ ᱥᱮ ᱯᱟᱹᱨᱥᱤ ᱦᱩᱭᱮᱱ, ᱚᱱᱟ ᱟᱵᱚ ᱵᱟᱲᱟᱭ ᱦᱩᱭ ᱟᱵᱚᱱᱟ᱾ ᱟᱵᱚ ᱡᱩᱫᱤ ᱥᱟᱱᱛᱟᱞᱤ ᱵᱷᱤᱛᱨᱤ ᱨᱮᱜᱮ ᱢᱤᱫᱴᱮᱱ ᱠᱚᱢᱯᱷᱚᱨᱴ ᱡᱳᱱ ᱵᱮᱱᱟᱣ ᱠᱟᱛᱮ ᱡᱩᱫᱤ ᱵᱚᱱ ᱛᱟᱦᱮᱱᱟ, ᱮᱱᱠᱷᱟᱱ ᱟᱵᱚ ᱩᱰᱟᱹᱜ ᱟᱵᱚᱱ ᱪᱤᱠᱟᱹᱛᱮ ᱱᱚᱣᱟ ᱩᱣᱟᱝ ᱨᱮ᱾ ᱢᱤᱫᱴᱮᱱ ᱴᱷᱟᱶ ᱨᱮᱜᱮ ᱟᱵᱚ ᱡᱩᱫᱤ ᱥᱮ ᱦᱚᱞᱟ ᱢᱤᱫᱴᱮᱱ ᱜᱚᱢᱠᱮ ᱡᱮᱢᱚᱱᱮ ᱞᱟᱹᱭ ᱠᱮᱫᱟ ᱡᱮ ᱟᱵᱚ ᱫᱚ ᱥᱤᱧ ᱯᱚᱴᱚᱢ ᱞᱮᱠᱟ ᱢᱮᱱᱟᱜ ᱵᱚᱱᱟ, ᱛᱚ ᱥᱤᱧ ᱯᱚᱴᱚᱢ ᱨᱮᱜᱮ ᱡᱩᱫᱤ ᱵᱚᱱ ᱛᱟᱦᱮᱱᱟ, ᱩᱰᱟᱹᱜ ᱟᱵᱚᱱ ᱛᱤᱥ ᱨᱮ? ᱛᱚ ᱥᱮᱢ ᱵᱟᱱᱟᱨ ᱜᱮ ᱱᱚᱰᱮ ᱞᱟᱹᱠᱛᱤ ᱠᱟᱱᱟ, ᱡᱮ ᱯᱞᱟᱴᱯᱷᱚᱨᱢ ᱦᱚᱸ ᱞᱟᱹᱠᱛᱤ ᱠᱟᱱᱟ ᱟᱨ ᱚᱱᱟ ᱟᱵᱚ ᱡᱟᱦᱟᱸᱭ ᱩᱰᱟᱹᱣ ᱠᱚ ᱡᱟᱦᱟᱸᱭ ᱩᱱᱠᱩ ᱦᱚᱸ ᱞᱟᱹᱠᱛᱤ ᱠᱟᱱᱟ᱾ ᱟᱹᱰᱤ ᱜᱟᱱᱤᱧ ᱨᱚᱲ ᱠᱮᱜᱼᱟ, ᱟᱨ ᱜᱚᱢᱠᱮ ᱦᱚᱸ ᱱᱚᱰᱮ ᱴᱟᱭᱤᱢᱮ ᱵᱟᱣᱩᱱ ᱟᱹᱫᱤᱧᱟ ᱡᱮ ᱠᱷᱟᱴᱚᱭ ᱢᱟᱹᱧ᱾ ᱨᱚᱲ ᱨᱮᱱᱟᱜ ᱢᱟ ᱟᱭᱢᱟ ᱠᱤᱪᱷᱩ ᱛᱟᱦᱮᱸ ᱠᱟᱱᱟ ᱥᱮ ᱢᱮᱱᱟᱜ ᱟᱠᱟᱫᱟ, ᱛᱚ ᱱᱤᱛᱚᱜ ᱫᱷᱟᱹᱵᱤᱡ ᱦᱚᱸ ᱡᱟᱦᱟᱸ ᱛᱤᱱᱟᱹᱜ ᱤᱧ ᱨᱚᱲ ᱟᱠᱟᱫᱟ ᱥᱮ ᱡᱟᱦᱟᱸ ᱛᱤᱱᱟᱹᱜ ᱜᱮᱵᱚᱱ ᱵᱩᱡᱷᱟᱹᱣ ᱧᱟᱢ ᱠᱮᱜᱼᱟ, ᱟᱥᱟᱭᱟᱹᱧ ᱡᱮ ᱱᱟᱯᱟᱭᱟᱜ ᱥᱟᱸᱫᱮᱥ ᱜᱮ ᱡᱚᱛᱚ ᱦᱚᱲ ᱴᱷᱮᱱ ᱪᱟᱞᱟᱣᱱᱟ ᱥᱮᱵᱚᱱ ᱵᱩᱡᱷᱟᱹᱣ ᱢᱟ, ᱟᱨ ᱱᱚᱝᱠᱟ ᱜᱮ ᱟᱵᱚ ᱦᱚᱸᱵᱚᱱ ᱠᱟᱹᱢᱤ ᱢᱟ ᱢᱮᱱᱛᱮ᱾ ᱢᱩᱪᱟᱹᱫ ᱨᱮ ᱟᱨ ᱢᱤᱫᱴᱮᱱ ᱠᱟᱛᱷᱟ ᱩᱭᱦᱟᱹᱨ ᱦᱮᱡ ᱟᱹᱫᱤᱧᱟ, ᱱᱚᱣᱟᱧ ᱞᱟᱹᱭᱟ ᱡᱮ ᱥᱟᱶᱛᱟ ᱡᱩᱫᱤ ᱞᱟᱦᱟ ᱥᱮᱫ ᱡᱩᱫᱤ ᱤᱫᱤ ᱥᱟᱱᱟᱭᱮᱫ ᱵᱚᱱᱟ, ᱥᱮ ᱢᱟᱱᱮ ᱵᱟᱵᱟ ᱥᱟᱦᱮᱵᱽ ᱢᱤᱫᱴᱮᱱ ᱠᱟᱛᱷᱟᱭ ᱞᱟᱹᱭ ᱠᱟᱫᱟᱭ ᱡᱮ ᱢᱤᱫᱴᱮᱱ ᱥᱟᱶᱛᱟ ᱡᱟᱦᱟᱸ ᱛᱤᱱᱟᱹᱜ ᱞᱟᱦᱟ ᱟᱠᱟᱱᱟ ᱥᱮ ᱛᱤᱱᱟᱹᱜ ᱞᱟᱦᱟ ᱟᱠᱟᱱᱟ, ᱚᱱᱟ ᱡᱩᱫᱤ ᱵᱟᱰᱟᱭ ᱥᱟᱱᱟᱭᱮᱫ ᱵᱚᱱᱟ, ᱮᱱᱠᱷᱟᱱ ᱚᱱᱟ ᱥᱟᱶᱛᱟ ᱨᱮᱱ ᱠᱩᱲᱤ ᱦᱚᱯᱚᱱᱟᱜ ᱥᱤᱠᱷᱱᱟᱹᱛ ᱨᱮᱱᱟᱜ ᱨᱮᱴ ᱛᱤᱱᱟᱹᱜ ᱠᱟᱱᱟ, ᱱᱚᱣᱟ ᱵᱚᱱ ᱵᱟᱰᱟᱭ ᱢᱟ᱾ ᱢᱮᱱᱠᱷᱟᱱ ᱚᱱᱟ ᱨᱮᱴ ᱛᱤᱱ ᱫᱷᱟᱹᱵᱤᱡ ᱚᱱᱟ ᱵᱚᱱ ᱵᱟᱲᱦᱟᱣᱟ, ᱩᱱ ᱨᱮᱜᱮ ᱚᱱᱟ ᱫᱚ ᱟᱵᱚᱣᱟᱜ ᱥᱟᱶᱛᱟ ᱫᱚ ᱢᱟᱲᱟᱝᱚᱜᱼᱟ᱾ ᱟᱨᱦᱚᱸ ᱱᱚᱣᱟᱭ ᱞᱟᱹᱭ ᱠᱮᱫᱟᱭ ᱡᱮ ᱛᱮᱦᱮᱧ ᱥᱚᱧᱡᱤᱵ ᱡᱟᱦᱟᱸᱭ ᱱᱤᱛᱚᱜ ᱠᱤᱪᱷᱩ ᱜᱷᱟᱹᱲᱤᱡ ᱞᱟᱦᱟ ᱨᱮᱜᱮ ᱞᱟᱹᱭ ᱠᱮᱫᱟ ᱡᱮ ᱨᱮᱸᱜᱮᱡ ᱛᱮᱛᱟᱝ ᱫᱚ ᱵᱟᱝ ᱢᱮᱴᱟᱨ ᱠᱟᱱᱟ ᱮᱰᱩᱠᱮᱥᱚᱱ ᱨᱮᱫᱚ᱾ ᱩᱱᱤ ᱵᱟᱵᱟ ᱥᱟᱦᱮᱵᱽ ᱱᱚᱣᱟ ᱟᱨᱦᱚᱸᱭ ᱞᱟᱹᱭ ᱠᱮᱫᱟ ᱡᱮ ᱡᱟᱸᱜᱟ ᱨᱮ ᱡᱩᱛᱟᱹ ᱛᱟᱦᱮᱱ ᱛᱟᱢ ᱟᱨ ᱵᱟᱝ ᱛᱟᱦᱮᱱ ᱛᱟᱢ, ᱢᱮᱱᱠᱷᱟᱱ ᱛᱤ ᱨᱮᱫᱚ ᱯᱩᱛᱷᱤ ᱫᱚ ᱛᱟᱦᱮᱱ ᱛᱟᱢ ᱢᱟ, ᱛᱚᱵᱮ ᱜᱮ ᱟᱵᱚ ᱢᱟᱨᱟᱝ ᱠᱷᱚᱱ ᱢᱟᱨᱟᱝ ᱡᱟᱭᱜᱟ ᱨᱮᱵᱚᱱ ᱥᱮᱴᱮᱨᱚᱜᱼᱟ᱾ ᱟᱨ ᱫᱚᱦᱲᱟ ᱠᱟᱨᱛᱮ ᱟᱨ ᱢᱤᱫ ᱫᱷᱟᱣ ᱥᱟᱱᱟᱢ ᱴᱷᱮᱱ ᱜᱮ ᱤᱧᱟᱹᱜ ᱚᱨ ᱡᱟᱯᱟᱜ ᱜᱚᱰ ᱡᱚᱦᱟᱨ ᱛᱟᱦᱮᱸᱭᱮᱱᱟ᱾ ᱟᱨ ᱱᱚᱰᱮ ᱜᱮ ᱤᱧᱟᱹᱜ ᱡᱟᱦᱟᱸ ᱦᱩᱰᱤᱧ ᱢᱟᱪᱷᱟ ᱡᱟᱦᱟᱸ ᱥᱟᱛᱟᱢ ᱛᱟᱦᱮᱸ ᱠᱟᱱᱟ ᱥᱮ ᱞᱟᱹᱭ ᱨᱮᱱᱟᱜ ᱵᱟᱨ ᱠᱟᱛᱷᱟ ᱞᱟᱹᱜᱤᱫ ᱫᱟᱣ ᱠᱚ ᱮᱢᱟᱫᱤᱧ ᱛᱟᱦᱮᱸᱜᱼᱟ, ᱟᱨ ᱢᱤᱫ ᱫᱷᱟᱣ ᱩᱱᱠᱩ ᱴᱷᱮᱱ ᱤᱧᱟᱹᱜ ᱡᱚᱦᱟᱨ ᱟᱨ ᱥᱟᱨᱦᱟᱣ ᱟᱨ ᱪᱟᱞ ᱠᱟᱛᱮ ᱤᱧᱟᱹᱜ ᱱᱚᱰᱮ ᱜᱮ ᱥᱟᱛᱟᱢ ᱨᱮᱱᱟᱜ ᱠᱟᱛᱷᱟ ᱱᱚᱰᱮ ᱜᱮᱧ ᱢᱩᱪᱟᱹᱫ ᱠᱮᱫᱟ᱾ ᱡᱚᱦᱟᱨ᱾